ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ ᱛᱟᱨᱱᱟ, ᱱᱟ, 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 ᱡᱮ ᱦᱳ᱾ ᱜᱩᱨᱩ ᱵᱟᱵᱟ, ᱟᱢᱟᱜ ᱡᱟᱱᱟᱢ ᱢᱟᱦᱟ ᱞᱮ ᱢᱟᱱᱟᱣᱟ᱾ ᱟᱫᱚ ᱜᱩᱨᱩ ᱜᱚᱢᱠᱮ ᱢᱮᱱᱮᱜᱼᱟ, ᱵᱟᱝ ᱨᱮᱦᱚᱸ ᱜᱟᱱ ᱠᱚᱜᱼᱟ ᱦᱩᱛᱠᱟᱹᱢ᱾ ᱵᱟᱝᱟ, ᱢᱟᱱᱟᱣ ᱜᱮᱭᱟᱞᱮ ᱢᱮᱱᱮᱜᱼᱟ ᱠᱚ᱾ ᱟᱫᱚ ᱠᱚ ᱢᱮᱛᱟᱭ ᱠᱟᱱᱟ, ᱚᱠᱟᱴᱟᱜ ᱞᱮ ᱢᱟᱱᱟᱣᱟ? 5 ᱢᱮ ᱞᱮ ᱢᱟᱱᱟᱣᱟ ᱪᱮ ᱵᱟᱝᱟ ᱵᱟᱹᱭᱥᱟᱹᱠᱷ ᱠᱩᱱᱟᱹᱢᱤ ᱞᱮ ᱢᱟᱱᱟᱣᱟ? ᱡᱮ ᱵᱟᱝᱢᱟ ᱢᱩᱪᱟᱹᱫ ᱵᱮᱲᱟ ᱫᱚ ᱥᱟᱞᱠᱷᱟᱱ ᱢᱩᱨᱢᱩ ᱜᱮ ᱜᱩᱨᱩ ᱜᱚᱢᱠᱮ ᱫᱚ ᱜᱚᱴᱟ ᱠᱚᱫᱢᱟ ᱠᱚᱨᱮ ᱟᱥᱮᱱ ᱞᱮᱫᱮ ᱛᱟᱦᱮᱸ ᱠᱟᱱᱟᱭ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱚᱣᱟ ᱥᱟᱶᱛᱟ ᱮᱵᱷᱮᱱ ᱥᱴᱩᱰᱤᱭᱳ ᱨᱮᱵᱚᱱ ᱧᱟᱢ ᱟᱠᱟᱫᱮᱭᱟ ᱢᱟᱹᱱ ᱢᱟᱱᱚᱛᱟᱱ ᱵᱤᱠᱨᱚᱢ ᱴᱩᱰᱩ ᱜᱚᱢᱠᱮ᱾ ᱟᱹᱰᱤ ᱫᱟᱢᱟᱱ ᱥᱚᱢᱚᱭ ᱮᱢ ᱞᱟᱹᱜᱤᱫ ᱥᱟᱶᱛᱟ ᱮᱵᱷᱮᱱ ᱠᱷᱚᱡ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱟᱪᱪᱷᱟ ᱜᱚᱢᱠᱮ, ᱢᱟᱥᱮ ᱠᱟᱹᱴᱤᱡ ᱟᱵᱮᱱᱟᱜ ᱩᱯᱨᱩᱢ ᱵᱮᱱ ᱞᱟᱹᱭ ᱟᱠᱚᱣᱟ ᱫᱤᱥᱚᱢ ᱦᱚᱲ᱾ ᱥᱟᱱᱟᱢ ᱠᱚᱜᱮ ᱢᱟ ᱞᱟᱥᱟᱲᱦᱮᱫ ᱡᱚᱦᱟᱨ᱾ ᱟᱨ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱸᱜᱟ ᱯᱩᱨᱟᱹᱱ ᱨᱮ ᱤᱧᱟᱹᱜ ᱜᱚᱰ ᱠᱟᱛᱮᱫ, ᱞᱟᱥᱟᱲᱦᱮᱫ ᱡᱚᱦᱟᱨ ᱠᱟᱛᱮᱫ, ᱤᱧᱟᱹᱜ ᱧᱩᱛᱩᱢ ᱵᱤᱠᱨᱚᱢ ᱴᱩᱰᱩ, ᱟᱹᱛᱩ ᱥᱟᱣᱲᱤ ᱵᱤᱨ, ᱵᱟᱱᱫᱣᱟᱱ ᱛᱷᱟᱱᱟ, ᱯᱩᱨᱩᱞᱤᱭᱟᱹ ᱰᱤᱥᱴᱨᱤᱠᱴ, ᱳᱭᱮᱥᱴ ᱵᱮᱝᱜᱚᱞ᱾ ᱟᱨ ᱠᱟᱹᱢᱤᱭᱟᱹ ᱞᱮᱠᱟᱛᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱢᱟᱦᱟᱞ ᱢᱟᱰᱣᱟ, ᱳᱭᱮᱥᱴ ᱵᱮᱝᱜᱚᱞ ᱵᱨᱟᱧᱪ ᱯᱨᱮᱥᱤᱰᱮᱱᱴ᱾ ᱛᱚ ᱡᱟᱭᱦᱳᱠ, ᱜᱚᱢᱠᱮ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱛᱚ ᱛᱮᱦᱮᱧ ᱱᱚᱣᱟ ᱵᱤᱥᱚᱭ ᱨᱮ ᱥᱮ ᱱᱚᱣᱟ ᱥᱟᱛᱟᱢ ᱪᱮᱛᱟᱱ ᱞᱤᱧ ᱨᱚᱯᱚᱲ ᱠᱟᱱᱟ, ᱢᱮᱱᱫᱚ ᱡᱟᱦᱟᱸᱭ ᱟᱵᱚᱨᱮᱱ ᱚᱞ ᱜᱩᱨᱩ ᱜᱚᱢᱠᱮ ᱥᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱱᱩᱭᱟᱜ ᱡᱟᱦᱟᱸ ᱡᱟᱱᱟᱢ ᱢᱟᱦᱟ ᱠᱟᱱᱟ, ᱱᱚᱣᱟ ᱤᱫᱤ ᱠᱟᱛᱮᱫ ᱟᱹᱰᱤᱜᱟᱱ ᱦᱚᱲ ᱜᱮ ᱟᱸᱫᱷᱟ ᱨᱮ ᱢᱮᱱᱟᱜ ᱠᱚᱣᱟ᱾ ᱪᱮᱫ ᱞᱮᱠᱟ? ᱡᱟᱦᱟᱸ ᱞᱮᱠᱟ ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱵᱟᱲᱟᱭ ᱜᱮᱭᱟ, ᱢᱮᱱᱟᱠᱚ ᱡᱮ 5ᱮᱭ ᱢᱮ 1905, ᱟᱨ ᱡᱟᱦᱟᱸ ᱫᱚ ᱮᱱᱦᱤᱞᱳᱜ ᱛᱟᱦᱮᱸ ᱠᱟᱱᱟ ᱥᱟᱱᱛᱟᱲᱟᱜ ᱞᱮᱠᱷᱟ ᱨᱮᱫᱚ ᱵᱟᱹᱭᱥᱟᱹᱠᱷ ᱠᱩᱱᱟᱹᱢᱤ᱾ ᱟᱫᱚ ᱛᱮᱦᱮᱧ ᱱᱚᱝᱠᱟᱱ ᱫᱤᱱ ᱥᱮᱴᱮᱨ ᱟᱠᱟᱱᱟ, ᱡᱟᱦᱟᱸ ᱫᱚ ᱵᱟᱹᱭᱥᱟᱹᱠᱷ ᱠᱩᱱᱟᱹᱢᱤ ᱟᱨ 5ᱮᱭ ᱢᱮ ᱫᱚ ᱵᱷᱮᱜᱟᱨ ᱵᱷᱮᱜᱟᱨ ᱫᱤᱱ ᱨᱮ ᱦᱩᱭᱩᱜ ᱠᱟᱱᱟ᱾ ᱢᱮᱱᱫᱚ ᱮᱱᱦᱤᱞᱳᱜ ᱫᱚ ᱡᱟᱦᱟᱸ ᱫᱤᱱ ᱨᱮ ᱡᱟᱱᱟᱢ ᱞᱮᱱᱟ, ᱮᱱᱦᱤᱞᱳᱜ ᱫᱚ ᱚᱱᱟ ᱫᱤᱱ ᱨᱮᱜᱮ ᱛᱟᱦᱮᱸ ᱠᱟᱱᱟ᱾ ᱢᱮᱱᱠᱷᱟᱱ ᱱᱤᱛᱚᱜᱟᱜ ᱯᱚᱡᱤᱥᱚᱱ ᱨᱮ ᱟᱵᱚ ᱜᱩᱨᱩ ᱜᱚᱢᱠᱮᱭᱟᱜ ᱡᱟᱦᱟᱸ ᱡᱟᱱᱟᱢ ᱢᱟᱦᱟ, ᱚᱠᱟ ᱫᱤᱱ ᱨᱮᱵᱚᱱ ᱢᱟᱱᱟᱣ ᱞᱮᱠᱷᱟᱱ ᱵᱮᱥᱚᱜᱼᱟ? ᱟᱵᱚᱣᱟᱜ ᱡᱟᱦᱟᱸ ᱠᱮᱞᱮᱱᱰᱟᱨ ᱞᱮᱠᱟᱛᱮ, ᱡᱟᱦᱟᱸ ᱤᱝᱨᱮᱡᱤ ᱠᱮᱞᱮᱱᱰᱟᱨ ᱞᱮᱠᱟᱛᱮ 5ᱮᱭ ᱢᱮ ᱵᱚᱱ ᱢᱟᱱᱟᱣᱟ, ᱥᱮ ᱟᱵᱚᱣᱟᱜ ᱥᱟᱱᱛᱟᱲᱟᱜ ᱞᱮᱠᱟᱛᱮ ᱵᱟᱹᱭᱥᱟᱹᱠᱷ ᱠᱩᱱᱟᱹᱢᱤ ᱵᱚᱱ ᱢᱟᱱᱟᱣᱟ? ᱟᱫᱚ ᱱᱚᱣᱟ ᱨᱮᱱᱟᱜ ᱡᱟᱦᱟᱸ ᱵᱤᱪᱟᱹᱨ, ᱱᱚᱣᱟ ᱟᱵᱚ ᱜᱚᱢᱠᱮᱭ ᱥᱟᱢᱟᱝ ᱟᱵᱚᱱ ᱞᱟᱹᱜᱤᱫ᱾ ᱟᱪᱪᱷᱟ ᱜᱚᱢᱠᱮ, ᱢᱟᱥᱮ ᱱᱚᱣᱟ ᱪᱮᱛᱟᱱ ᱨᱮ ᱟᱵᱮᱱ ᱪᱮᱫ ᱞᱮᱠᱟᱱ ᱠᱟᱛᱷᱟ ᱫᱚᱦᱚ ᱥᱟᱱᱟᱭᱮᱫ ᱵᱮᱱᱟ? ᱟᱫᱚ ᱥᱟᱱᱟᱢ ᱠᱚᱜᱮ ᱵᱚᱱ ᱵᱟᱰᱟᱭᱟ ᱡᱮ ᱵᱟᱝᱢᱟ ᱟᱵᱚ ᱡᱩᱫᱤ ᱵᱚᱱ ᱟᱹᱫᱤᱵᱟᱹᱥᱤ ᱠᱟᱱᱟ ᱟᱨ ᱵᱚ ᱥᱟᱱᱛᱟᱲ ᱠᱟᱱᱟ, ᱮᱱᱠᱷᱟᱱ ᱟᱵᱚ ᱫᱚ ᱟᱹᱛᱩ ᱪᱤᱭᱟᱹ ᱥᱟᱨ ᱥᱟᱹᱜᱩᱱ ᱨᱮᱜᱮ ᱱᱟᱦᱟᱜ ᱡᱟᱦᱟᱸ ᱜᱚᱥᱟᱲᱮ ᱵᱚᱱ ᱛᱤᱸᱜᱩ ᱠᱮᱜᱼᱟ, ᱢᱮᱱᱫᱚ ᱢᱟᱹᱡᱷᱤ ᱦᱟᱲᱟᱢ ᱢᱟᱹᱡᱷᱤ ᱵᱩᱲᱦᱤ ᱠᱤᱱ ᱛᱤᱸᱜᱩᱭᱮᱱᱟ, ᱛᱮᱸᱜᱮᱱ ᱡᱟᱦᱮᱨ ᱜᱟᱲ ᱨᱮ ᱦᱟᱢᱟᱜ ᱧᱟᱢ ᱦᱩᱨᱩ ᱦᱩᱴᱩᱨ ᱵᱩᱨᱩ ᱵᱚᱸᱜᱟ ᱠᱚᱵᱚ ᱨᱟᱠᱟᱵ ᱠᱮᱫ ᱠᱚᱣᱟ᱾ ᱢᱮᱱᱠᱷᱟᱱ ᱟᱵᱚ ᱫᱚ ᱢᱟᱹᱡᱷᱤ ᱢᱚᱬᱮ ᱦᱚᱲ ᱛᱟᱞᱟᱨᱮ ᱦᱚᱲ ᱠᱟᱱᱟ ᱵᱚ᱾ ᱟᱫᱚ ᱢᱟᱹᱡᱷᱤ ᱦᱟᱲᱟᱢ ᱟᱵᱚ ᱫᱚ ᱚᱠᱟ ᱨᱟᱭᱨᱤᱛ ᱛᱮ, ᱟᱵᱚᱣᱟᱜ ᱥᱮᱨᱣᱟ ᱚᱠᱟ ᱨᱟᱭᱨᱤᱛ ᱛᱮ ᱟᱵᱚᱭ ᱤᱫᱤ ᱵᱚᱱᱟ, ᱟᱫᱚ ᱚᱱᱟ ᱞᱮᱠᱟᱛᱮ ᱟᱵᱚᱣᱟᱜ ᱡᱟᱦᱟᱸ ᱢᱤᱫᱴᱟᱝ ᱯᱟᱨᱟᱵᱽ ᱯᱩᱱᱟᱹᱭ ᱵᱚᱸᱜᱟ ᱵᱩᱨᱩ, ᱟᱵᱚ ᱢᱟ ᱪᱟᱸᱫᱚ ᱡᱚᱠᱷᱟ ᱵᱚ ᱵᱚᱸᱜᱟᱭᱟ᱾ ᱮᱱᱠᱷᱟᱱ 5 ᱢᱮ ᱱᱚᱰᱮ ᱵᱩᱡᱷᱟᱹᱣ ᱦᱩᱭᱩᱜᱼᱟ, 5 ᱢᱮ ᱫᱚ ᱪᱮᱫ ᱠᱟᱱᱟ? ᱱᱚᱣᱟ ᱫᱚ ᱤᱝᱨᱮᱡᱤ ᱢᱤᱫᱴᱟᱝ ᱯᱟᱹᱧᱡᱤ ᱠᱟᱱᱟ᱾ ᱮᱱᱠᱷᱟᱱ ᱟᱵᱚ ᱫᱚᱵᱚ ᱤᱝᱨᱮᱡᱽ ᱢᱟᱵᱚ ᱵᱟᱝ ᱠᱟᱱᱟ᱾ ᱡᱩᱫᱤ ᱟᱵᱚ ᱵᱚᱱ ᱤᱝᱨᱮᱡᱽ ᱵᱚ ᱛᱟᱦᱮᱸ ᱠᱚᱜᱼᱟ, ᱮᱱᱠᱷᱟᱱ ᱫᱚ 5 ᱢᱮ ᱜᱮᱵᱚ ᱢᱟᱱᱟᱣ ᱠᱮᱭᱟ ᱦᱩᱫᱽᱜᱟᱹᱢ᱾ ᱢᱮᱱᱠᱷᱟᱱ ᱥᱮᱨᱣᱟ ᱡᱩᱫᱤᱢ ᱢᱟᱱᱟᱣᱟ, ᱢᱟᱹᱡᱷᱤ ᱡᱩᱫᱤᱢ ᱵᱟᱛᱟᱣᱮᱭᱟ, ᱯᱟᱨᱜᱟᱱᱟ ᱡᱩᱫᱤᱢ ᱵᱟᱛᱟᱣᱟ, ᱵᱮᱵᱚᱥᱛᱷᱟ ᱡᱩᱫᱤᱢ ᱵᱟᱛᱟᱣᱟ, ᱮᱱᱠᱷᱟᱱ ᱪᱟᱸᱫᱚ ᱡᱚᱠᱷᱟ ᱜᱮᱵᱚ ᱥᱮᱱᱚᱜᱼᱟ᱾ ᱟᱨ ᱜᱩᱨᱩ ᱜᱚᱢᱠᱮ ᱦᱚᱸ ᱟᱡ ᱠᱷᱩᱫ ᱛᱟᱦᱮᱱ ᱡᱚᱦᱚᱜ ᱨᱮᱜᱮ ᱜᱩᱨᱩ ᱜᱚᱢᱠᱮ ᱦᱚᱸᱭ ᱞᱟᱹᱭ ᱟᱠᱟᱫᱼᱟ, ᱚᱱᱠᱟ ᱮᱥᱮᱠᱟ ᱨᱮᱱ ᱠᱚ ᱢᱮᱱᱮᱜᱼᱟ ᱡᱮ ᱵᱟᱝᱢᱟ ᱨᱟᱭᱨᱚᱝᱯᱩᱨ ᱮᱥᱮᱠᱟ ᱨᱮᱱ ᱠᱚ ᱢᱮᱱᱮᱜᱼᱟ, "ᱜᱩᱨᱩ ᱵᱟᱵᱟ, ᱟᱢᱟᱜ ᱡᱟᱱᱟᱢ ᱢᱟᱦᱟ ᱞᱮ ᱢᱟᱱᱟᱣᱟ᱾" ᱟᱫᱚ ᱜᱩᱨᱩ ᱜᱚᱢᱠᱮ ᱢᱮᱱᱮᱜᱼᱟ, "ᱵᱟᱝ ᱨᱮᱦᱚᱸ ᱜᱟᱱ ᱠᱚᱜᱼᱟ ᱦᱩᱫᱽᱜᱟᱹᱢ, ᱵᱟᱝᱟ ᱢᱟᱱᱟᱣ ᱜᱮᱭᱟᱞᱮ," ᱢᱮᱱᱮᱜᱼᱟ ᱠᱚ᱾ ᱮᱱᱠᱷᱟᱱ ᱜᱩᱨᱩ ᱜᱚᱢᱠᱮ ᱠᱷᱩᱫ ᱟᱡ ᱮ ᱞᱟᱹᱭ ᱠᱮᱜᱼᱟ, ᱟᱫᱚ ᱠᱚ ᱢᱮᱛᱟᱭ ᱠᱟᱱᱟ, "ᱚᱠᱟᱴᱟᱜ ᱞᱮ ᱢᱟᱱᱟᱣᱟ? 5 ᱢᱮ ᱞᱮ ᱢᱟᱱᱟᱣᱟ ᱪᱮ ᱵᱟᱝᱟ ᱵᱟᱹᱭᱥᱟᱹᱠᱷ ᱠᱩᱱᱟᱹᱢᱤ ᱞᱮ ᱢᱟᱱᱟᱣᱟ?" ᱟᱫᱚ ᱜᱩᱨᱩ ᱜᱚᱢᱠᱮ ᱟᱡᱟᱜ ᱢᱚᱪᱟ ᱠᱷᱚᱱ ᱜᱮ ᱠᱷᱩᱫ ᱮ ᱞᱟᱹᱭ ᱟᱠᱟᱜᱼᱟ, ᱟᱵᱚ ᱢᱟ ᱪᱟᱸᱫᱚ ᱡᱚᱠᱷᱟ ᱦᱚᱲ ᱠᱟᱱᱟ ᱵᱚ, ᱪᱟᱸᱫᱚ ᱨᱮᱜᱮ ᱥᱤᱨᱤᱡ ᱛᱟᱵᱚ, ᱟᱨ ᱪᱟᱸᱫᱚ ᱵᱟᱝᱠᱷᱟᱱ ᱥᱤᱨᱤᱡ ᱜᱮ ᱵᱟᱹᱱᱩᱜ ᱟᱱᱟᱝ᱾ ᱮᱱᱠᱷᱟᱱ ᱪᱟᱸᱫᱚ ᱡᱚᱠᱷᱟ ᱫᱚ ᱵᱟᱹᱭᱥᱟᱹᱠᱷ ᱠᱩᱱᱟᱹᱢᱤ ᱜᱮᱵᱚ ᱢᱟᱱᱟᱣᱟ, ᱚᱱᱟ ᱜᱩᱨᱩ ᱜᱚᱢᱠᱮ ᱟᱡ ᱮ ᱞᱟᱹᱭ ᱟᱠᱟᱜᱼᱟ᱾ ᱛᱟᱦᱞᱮ ᱱᱤᱛᱚᱜ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱮᱥᱮᱠᱟ ᱨᱮᱱ ᱠᱟᱹᱢᱤᱭᱟᱹᱛ ᱠᱚ, ᱡᱟᱦᱟᱸᱭ ᱟᱨᱦᱚᱸ ᱱᱟᱱᱟ ᱦᱩᱱᱟᱹᱨ ᱥᱚᱝᱜᱚᱴᱷᱚᱱ, ᱟᱛᱳ ᱴᱚᱞᱟ ᱨᱮᱱ ᱥᱚᱝᱜᱚᱴᱷᱚᱱ, ᱡᱚᱛᱚ 5 ᱢᱮ ᱠᱚ ᱢᱟᱱᱟᱣ ᱠᱮᱜᱼᱟ ᱱᱚᱣᱟ ᱳᱭᱮᱥᱴ ᱵᱮᱝᱜᱚᱞ ᱨᱮ᱾ ᱟᱫᱚ ᱮᱱᱠᱷᱟᱱ ᱢᱟᱹᱡᱷᱤ ᱥᱤᱥᱴᱮᱢ ᱵᱟᱛᱟᱣᱟ ᱪᱮ ᱵᱟᱢ ᱵᱟᱛᱟᱣᱟ? ᱛᱮᱦᱮᱧ ᱜᱩᱨᱩ ᱜᱚᱢᱠᱮ ᱚᱲᱟᱜ ᱦᱚᱲ, ᱛᱮᱦᱮᱧ ᱩᱱᱠᱩ ᱫᱚᱠᱚ ᱢᱟᱱᱟᱣᱟ ᱵᱟᱹᱭᱥᱟᱹᱠᱷ ᱠᱩᱱᱟᱹᱢᱤ, ᱟᱨ ᱟᱵᱚ ᱫᱤᱥᱚᱢ ᱦᱚᱲ ᱵᱚ ᱪᱷᱩᱴᱟᱹᱣ ᱟᱠᱟᱱ ᱛᱤᱱᱟᱹᱜ ᱜᱟᱱ, ᱟᱞᱮ ᱫᱚ ᱤᱝᱨᱮᱡᱽ ᱥᱟᱦᱮᱵᱽ ᱠᱟᱱᱟᱞᱮ, ᱟᱞᱮ ᱫᱚ 5 ᱢᱮ ᱞᱮ ᱢᱟᱱᱟᱣᱟ᱾ ᱮᱱᱠᱷᱟᱱ ᱜᱩᱨᱩ ᱜᱚᱢᱠᱮ ᱫᱷᱤᱨᱤ ᱜᱟᱲ ᱰᱟᱦᱟᱨᱰᱤ ᱠᱟᱹᱯᱤ ᱵᱩᱨᱩ ᱟᱦᱟᱨ ᱟᱲᱮ ᱨᱮ ᱡᱟᱦᱟᱸ ᱦᱤᱞᱳᱜ ᱚᱸᱰᱮ ᱢᱟᱱᱟᱜ ᱠᱟᱱᱟ, ᱮᱱᱠᱷᱟᱱ ᱤᱱᱟᱹ ᱦᱤᱞᱳᱜ ᱜᱮᱢ ᱢᱟᱱᱟᱣ ᱞᱟᱹᱠᱛᱤ ᱠᱟᱱᱟ᱾ ᱢᱮᱱᱠᱷᱟᱱ ᱚᱸᱰᱮ ᱢᱟ ᱟᱹᱣᱨᱤ ᱠᱚ ᱢᱟᱱᱟᱣᱟ ᱱᱤᱛᱚᱜ ᱦᱚᱸ, ᱚᱸᱰᱮ ᱢᱟ ᱵᱟᱹᱭᱥᱟᱹᱠᱷ ᱠᱩᱱᱟᱹᱢᱤ ᱠᱚ ᱢᱟᱱᱟᱣᱟ᱾ ᱮᱱᱠᱷᱟᱱ ᱳᱭᱮᱥᱴ ᱵᱮᱝᱜᱚᱞ ᱨᱮ ᱚᱠᱟ ᱠᱚᱨᱮ ᱠᱚ ᱧᱮᱞ ᱵᱟᱲᱟ ᱦᱩᱭᱩᱜ ᱠᱟᱱᱟ ᱥᱳᱥᱟᱞ ᱢᱤᱰᱤᱭᱟ ᱠᱚᱨᱮ, ᱵᱟᱝᱢᱟ 5 ᱢᱮ ᱨᱮᱠᱚ ᱢᱟᱱᱟᱣ ᱠᱮᱜᱼᱟ ᱜᱩᱨᱩ ᱜᱚᱢᱠᱮ ᱡᱟᱱᱟᱢ ᱢᱟᱦᱟ᱾ ᱢᱮᱱᱠᱷᱟᱱ ᱱᱩᱠᱩ ᱫᱚ ᱱᱚᱣᱟ ᱟᱵᱚᱣᱟᱜ ᱥᱟᱶᱛᱟ ᱥᱮᱨᱣᱟ ᱨᱟᱹᱯᱩᱫ ᱜᱤᱰᱤ ᱠᱟᱜ ᱞᱟᱹᱜᱤᱫ ᱛᱮ ᱱᱩᱠᱩ ᱫᱚ ᱱᱚᱝᱠᱟᱱ ᱦᱚᱲ ᱠᱟᱱᱟ ᱠᱚ, ᱡᱟᱦᱟᱸᱭ ᱫᱚ ᱟᱵᱚᱣᱟᱜ ᱥᱮᱨᱣᱟ ᱠᱚ ᱨᱟᱹᱯᱩᱫᱟ, ᱡᱟᱦᱟᱸ ᱟᱵᱚᱣᱟᱜ ᱢᱟᱹᱡᱷᱤ ᱥᱤᱥᱴᱮᱢ ᱠᱚ ᱨᱟᱹᱯᱩᱫᱟ, ᱩᱱᱠᱩ ᱦᱚᱲ ᱠᱟᱱᱟ ᱠᱚ, ᱚᱱᱟᱛᱮ ᱩᱱᱠᱩ ᱫᱚ 5 ᱢᱮ ᱠᱚ ᱢᱟᱱᱟᱣᱮᱜᱼᱟ᱾ ᱢᱮᱱᱠᱷᱟᱱ ᱡᱟᱦᱟᱸ ᱛᱤᱱᱟᱹᱜ ᱜᱮ ᱜᱩᱨᱩ ᱜᱚᱢᱠᱮ ᱢᱟᱱᱟᱣ ᱵᱟᱛᱟᱣ ᱦᱚᱲ ᱠᱚᱫᱚ, ᱩᱱᱠᱩ ᱠᱚᱫᱚ ᱵᱟᱹᱭᱥᱟᱹᱠᱷ ᱠᱩᱱᱟᱹᱢᱤ ᱠᱚ ᱢᱟᱱᱟᱣᱟ᱾ ᱡᱟᱦᱟᱸ ᱞᱮᱠᱟᱛᱮ ᱟᱵᱚᱣᱟᱜ ᱥᱟᱨᱱᱟ ᱠᱮᱞᱮᱱᱰᱟᱨ, 1977 ᱥᱟᱞ ᱨᱮᱱᱟᱝ ᱵᱮᱛᱠᱩᱸᱫᱽᱨᱤ ᱰᱟᱹᱦᱤ ᱨᱮᱱᱟᱝ ᱡᱟᱦᱟᱸ ᱥᱟᱨᱱᱟ ᱠᱮᱞᱮᱱᱰᱟᱨ, ᱡᱟᱦᱟᱸ ᱵᱚ ᱢᱮᱱ ᱠᱮᱭᱟ ᱱᱚᱣᱟ ᱱᱟᱦᱟᱜ, ᱱᱚᱜᱼᱚ ᱱᱚᱣᱟ, ᱮᱱᱠᱷᱟᱱ ᱱᱚᱣᱟ ᱟᱵᱚᱣᱟᱜ ᱥᱟᱨᱱᱟ ᱠᱮᱞᱮᱱᱰᱟᱨ ᱨᱮᱦᱚᱸ ᱚᱱᱟᱜᱮ ᱢᱮᱱᱟᱜᱼᱟ ᱡᱮ ᱵᱟᱝᱢᱟ ᱟᱵᱚ ᱫᱚ ᱵᱟᱹᱭᱥᱟᱹᱠᱷ ᱠᱩᱱᱟᱹᱢᱤ ᱱᱮᱥᱟᱜ ᱥᱮᱥᱚᱱ ᱞᱮᱠᱟ ᱛᱮᱫᱚ ᱯᱟᱲᱟᱣ ᱟᱠᱟᱱᱟ 23 ᱢᱮ᱾ ᱮᱱᱠᱷᱟᱱ 23 ᱢᱮ ᱦᱤᱞᱳᱜ ᱟᱵᱚ ᱜᱩᱨᱩ ᱜᱚᱢᱠᱮ ᱡᱟᱦᱟᱸ ᱞᱮᱠᱟᱛᱮ ᱡᱟᱸᱜᱟ ᱟᱹᱨᱩᱵ ᱢᱮᱱᱟᱜᱼᱟ, ᱡᱟᱦᱟᱸ ᱞᱮᱠᱟᱛᱮ ᱛᱮᱦᱮᱧ ᱩᱱᱤ ᱥᱮᱵᱟ ᱥᱟᱹᱜᱩᱱ ᱢᱮᱱᱟᱜ ᱟᱱᱟᱝ, ᱡᱟᱦᱟᱸ ᱞᱮᱠᱟᱛᱮ ᱟᱡᱟᱜ ᱡᱟᱱᱟᱢ ᱢᱟᱦᱟ ᱢᱟᱱᱟᱣ ᱚᱠᱟ ᱞᱮᱠᱟ ᱵᱚ ᱢᱟᱱᱟᱣᱟ, ᱛᱟᱦᱚᱞᱮ ᱛᱮᱦᱮᱧ ᱡᱟᱦᱟᱸ ᱞᱮᱠᱟᱛᱮ ᱟᱵᱚ ᱵᱚᱱ ᱟᱡᱟᱜ ᱡᱟᱱᱟᱢ ᱢᱟᱦᱟ ᱢᱟᱱᱟᱣ ᱠᱟᱛᱮᱫ ᱟᱡᱟᱜ ᱡᱟᱦᱟᱸ ᱯᱮ ᱛᱨᱟᱝ ᱥᱟᱨ ᱪᱤᱨ ᱱᱚᱣᱟ ᱚᱲᱟᱜ ᱨᱮᱵᱚ ᱵᱤᱫᱟ, ᱱᱚᱣᱟ ᱪᱚᱠ ᱨᱮᱵᱚ ᱵᱤᱫᱟ, ᱜᱚᱥᱟᱬᱮ ᱨᱮᱵᱚ ᱵᱤᱫᱟ, ᱡᱟᱦᱮᱨ ᱨᱮᱵᱚ ᱵᱤᱫᱟ, ᱥᱟᱱᱟᱢ ᱯᱟᱠᱟᱲ ᱨᱮ ᱯᱮ ᱛᱨᱟᱝ ᱥᱟᱨ ᱦᱟᱹᱨᱭᱟᱹᱲ ᱪᱤᱨ ᱛᱮᱦᱮᱧ ᱵᱚ ᱵᱤᱫᱟ᱾ ᱛᱟᱦᱚᱞᱮ ᱛᱮᱦᱮᱧ ᱡᱟᱦᱟᱸ ᱵᱟᱹᱭᱥᱟᱹᱠᱷ ᱠᱩᱱᱟᱹᱢᱤ ᱵᱚ ᱢᱟᱱᱟᱣᱟ, ᱱᱚᱣᱟ ᱜᱮ ᱥᱚᱨᱮᱥᱟ᱾ ᱟᱨ ᱡᱟᱦᱟᱸ 5 ᱢᱮ ᱠᱚ ᱢᱟᱱᱟᱣᱮᱜᱼᱟ, ᱱᱩᱠᱩ ᱫᱚ ᱥᱟᱶᱛᱟ ᱜᱟᱸᱰᱟᱨ ᱞᱮᱠᱟ ᱠᱚ ᱢᱟᱱᱟᱣᱮᱜᱼᱟ᱾ ᱱᱩᱠᱩ ᱫᱚ ᱥᱚᱨᱠᱟᱨ ᱴᱷᱮᱱ ᱢᱤᱫᱴᱟᱝ ᱢᱩᱱᱟᱯᱷᱟ ᱟᱨ ᱥᱚᱨᱠᱟᱨᱟᱜ ᱴᱟᱠᱟ ᱛᱮᱦᱮᱧ ᱡᱮ ᱟᱞᱮ ᱞᱮ ᱢᱟᱱᱟᱣᱮᱜᱼᱟ ᱢᱮᱱᱛᱮ, ᱱᱚᱜᱼᱚ ᱱᱚᱝᱠᱟ ᱢᱤᱫᱴᱟᱝ, ᱢᱮᱱᱠᱷᱟᱱ ᱜᱩᱨᱩ ᱜᱚᱨᱚᱡᱽ ᱟᱛᱮ ᱫᱚ ᱵᱟᱝᱟ᱾ ᱡᱩᱫᱤ ᱜᱩᱨᱩ ᱜᱚᱨᱚᱡᱽ ᱟᱛᱮ ᱦᱩᱭᱩᱜᱼᱟ, ᱮᱱᱠᱷᱟᱱ ᱥᱮᱨᱣᱟ ᱪᱮᱫᱟᱜ ᱵᱟᱢ ᱵᱟᱛᱟᱣ ᱦᱳ? ᱜᱩᱨᱩ ᱜᱚᱨᱚᱡᱽ ᱟᱛᱮ ᱦᱩᱭᱩᱜᱼᱟ, ᱮᱱᱠᱷᱟᱱ ᱥᱟᱨᱱᱟ ᱫᱷᱚᱨᱚᱢ ᱦᱤᱛᱟᱹᱞ ᱯᱚᱛᱚᱵ ᱪᱮᱫᱟᱜ ᱵᱟᱢ ᱵᱟᱛᱟᱣ ᱦᱳ? ᱛᱟᱦᱚᱞᱮ ᱟᱵᱚ ᱫᱚ ᱵᱟᱹᱭᱥᱟᱹᱠᱷ ᱠᱩᱱᱟᱹᱢᱤ ᱜᱮ ᱡᱟᱱᱟᱢ ᱢᱟᱦᱟ ᱵᱚ ᱢᱟᱱᱟᱣ ᱢᱟ᱾ ᱟᱨ ᱱᱚᱣᱟ ᱜᱮ ᱯᱩᱨᱟᱹ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱢᱟᱦᱟᱞ ᱢᱚᱰᱟ ᱯᱟᱥᱴᱟ ᱥᱮᱱ ᱠᱷᱚᱱ ᱫᱚ ᱯᱩᱨᱟᱹ ᱤᱱᱴᱟᱨᱱᱮᱥᱱᱟᱞ ᱢᱮᱱᱫᱚ ᱯᱩᱨᱟᱹ ᱵᱤᱥᱥᱚ ᱨᱮᱵᱚ ᱢᱮᱱᱮᱜᱼᱟ ᱡᱮ ᱵᱟᱝᱢᱟ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮ ᱡᱟᱱᱟᱢ ᱢᱟᱦᱟ ᱟᱨ ᱵᱟᱹᱭᱥᱟᱹᱠᱷ ᱠᱩᱱᱟᱹᱢᱤ ᱵᱚ ᱢᱟᱱᱟᱣᱟ ᱢᱮᱱᱛᱮ᱾ ᱟᱫᱚ ᱱᱚᱣᱟ ᱜᱮ ᱠᱟᱛᱷᱟ, ᱱᱚᱣᱟ ᱵᱟᱹᱭᱥᱟᱹᱠᱷ ᱠᱩᱱᱟᱹᱢᱤ ᱵᱚᱱ ᱢᱟᱱᱟᱣᱟ᱾ ᱛᱚ ᱡᱟᱭᱦᱳᱠ, ᱱᱚᱝᱠᱟᱱ ᱠᱟᱛᱷᱟ ᱠᱟᱱᱟ᱾ ᱛᱚ ᱜᱚᱢᱠᱮ, ᱠᱟᱹᱴᱤᱡ ᱱᱚᱰᱮ ᱦᱟᱸᱜ ᱞᱤᱧ ᱟᱴᱷᱲᱮ ᱧᱚᱜ ᱵᱮᱱᱟ᱾ ᱴᱷᱤᱠ ᱜᱮᱭᱟ, ᱡᱚᱠᱷᱚᱱ ᱵᱚᱱ ᱢᱟᱱᱟᱣᱟ ᱵᱟᱹᱭᱥᱟᱹᱠᱷ ᱠᱩᱱᱟᱹᱢᱤ, ᱢᱮᱱᱫᱚ ᱜᱩᱨᱩ ᱜᱚᱢᱠᱮᱭᱟᱜ ᱜᱷᱟᱨᱚᱸᱡᱽ ᱨᱮᱱ ᱡᱟᱦᱟᱸ ᱢᱟᱱᱟᱜᱼᱟ, ᱱᱚᱣᱟ ᱢᱟ ᱦᱟᱸᱜ ᱵᱟᱹᱭᱥᱟᱹᱠᱷ ᱠᱩᱱᱟᱹᱢᱤ ᱠᱟᱱ ᱜᱮᱭᱟ᱾ ᱢᱮᱱᱠᱷᱟᱱ ᱡᱚᱠᱷᱚᱱ ᱡᱟᱦᱟᱱᱟᱜ ᱯᱚᱨᱤᱠᱠᱷᱟ ᱠᱚᱨᱮ, ᱢᱮᱱᱫᱚ ᱮᱠᱡᱟᱢ ᱠᱚᱨᱮ ᱟᱵᱚ ᱚᱞ ᱵᱤᱞᱮᱜᱼᱟ ᱵᱚᱱ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱛᱤᱥ ᱠᱟᱱᱟ, ᱟᱵᱚ ᱚᱸᱰᱮ ᱫᱚᱠᱚ ᱚᱞᱟᱜ ᱠᱟᱱᱟ 5/5/1905, ᱢᱮᱱᱫᱚ 5ᱮᱭ ᱢᱮ 1905᱾ ᱛᱟᱦᱚᱞᱮ ᱱᱚᱰᱮ ᱪᱮᱫᱟᱜ ᱵᱟᱹᱭᱥᱟᱹᱠᱷ ᱠᱩᱱᱟᱹᱢᱤ 1905 ᱫᱚ ᱵᱟᱵᱚᱱ ᱚᱞ ᱫᱟᱲᱮᱭᱟᱜᱼᱟ? ᱛᱟᱦᱚᱞᱮ ᱱᱚᱣᱟ ᱚᱠᱟ ᱞᱮᱠᱟᱨᱮ ᱡᱩᱛᱩᱜ ᱠᱟᱱᱟ? ᱟᱵᱚ ᱚᱞ ᱵᱤᱞ ᱥᱚᱢᱚᱭ ᱫᱚ, ᱯᱚᱨᱤᱠᱠᱷᱟ ᱠᱚᱨᱮ ᱫᱚ, ᱮᱠᱡᱟᱢ ᱠᱚᱨᱮ ᱫᱚᱵᱚᱱ ᱚᱞᱮᱜᱼᱟ 5ᱮᱭ ᱢᱮ, ᱟᱨ ᱢᱟᱱᱟᱣ ᱥᱚᱢᱚᱭ ᱫᱚᱵᱚᱱ ᱢᱟᱱᱟᱣᱮᱜᱼᱟ ᱵᱟᱹᱭᱥᱟᱹᱠᱷ ᱠᱩᱱᱟᱹᱢᱤ᱾ ᱦᱟᱯᱮᱱ ᱫᱤᱱ ᱨᱮᱱ ᱡᱮᱱᱟᱨᱮᱥᱚᱱ ᱠᱚ ᱤᱫᱤ ᱠᱟᱛᱮᱫ ᱵᱟᱠᱚ ᱟᱸᱫᱷᱟᱜᱼᱟ? ᱱᱚᱣᱟ ᱨᱮ ᱪᱮᱫ ᱵᱮᱱ ᱢᱮᱱᱟ? ᱱᱚᱣᱟ ᱫᱚ ᱱᱚᱣᱟ ᱜᱮ ᱴᱷᱟᱹᱣᱠᱟᱹ ᱥᱟᱺᱦᱤᱡ ᱚᱞ ᱚᱸᱰᱮ ᱮᱱᱥᱟᱨ ᱨᱮ ᱚᱞ ᱦᱩᱭᱩᱜ ᱞᱟᱹᱠᱛᱤ ᱠᱟᱱᱟ, ᱛᱮᱞᱟ ᱨᱮ ᱪᱮ ᱞᱟᱹᱱᱟᱹᱭ ᱨᱮ, ᱡᱮ 5/5/1905 ᱵᱟᱹᱭᱥᱟᱹᱠᱷ ᱠᱩᱱᱟᱹᱢᱤ᱾ ᱱᱚᱣᱟ ᱵᱟᱹᱭᱥᱟᱹᱠᱷ ᱠᱩᱱᱟᱹᱢᱤ ᱚᱞᱟᱜ ᱜᱮ ᱦᱩᱭᱩᱜᱼᱟ᱾ ᱡᱟᱦᱟᱸᱭ ᱥᱴᱩᱰᱮᱱᱴ ᱡᱩᱫᱤ ᱵᱟᱹᱭᱥᱟᱹᱠᱷ ᱠᱩᱱᱟᱹᱢᱤ ᱵᱟᱭ ᱚᱞ ᱞᱟᱜᱼᱟ, ᱱᱚᱣᱟ ᱮᱱᱥᱟᱨ ᱫᱚ ᱯᱩᱨᱟᱹᱯᱩᱨᱤ ᱮᱱᱥᱟᱨ ᱫᱚ ᱵᱟᱝ ᱦᱩᱭᱩᱜ ᱛᱟᱭᱟ᱾ ᱡᱩᱫᱤ ᱚᱸᱰᱮ 2 ᱱᱟᱢᱵᱟᱨ ᱛᱟᱦᱮᱱᱟ, ᱚᱸᱰᱮ ᱩᱱᱤ ᱫᱚ 1 ᱮ ᱧᱟᱢᱟ᱾ ᱢᱮᱱ ᱫᱚ ᱱᱟᱜ ᱚᱱᱟ ᱵᱟᱹᱭᱥᱟᱹᱠᱷ ᱠᱩᱱᱟᱹᱢᱤ ᱵᱟᱝ ᱚᱞ ᱠᱷᱟᱹᱛᱤᱨ ᱛᱮ ᱱᱚᱝᱠᱟ ᱦᱩᱭᱩᱜ ᱞᱟᱹᱠᱛᱤ ᱠᱟᱱᱟ᱾ ᱢᱮᱱᱫᱚ ᱩᱱᱤ ᱵᱟᱹᱭᱥᱟᱹᱠᱷ ᱠᱩᱱᱟᱹᱢᱤ ᱫᱚ ᱚᱞ ᱜᱮ ᱞᱟᱜᱟᱣ ᱮᱭᱟ, ᱪᱮᱫᱟᱜ ᱥᱮ ᱵᱟᱹᱭᱥᱟᱹᱠᱷ ᱠᱩᱱᱟᱹᱢᱤ ᱨᱮᱜᱮ ᱜᱩᱨᱩ ᱜᱚᱢᱠᱮ ᱡᱟᱱᱟᱢ ᱟᱠᱟᱱᱟᱭ, ᱮᱱᱠᱷᱟᱱ ᱵᱟᱹᱭᱥᱟᱹᱠᱷ ᱠᱩᱱᱟᱹᱢᱤ ᱵᱟᱭ ᱚᱞ ᱞᱟᱜᱼᱟ᱾ ᱴᱷᱤᱠ ᱜᱮᱭᱟ, 5/5/1905 ᱚᱱᱟ ᱚᱞᱟᱜ ᱠᱟᱱᱟᱭ, ᱢᱮᱱᱠᱷᱟᱱ ᱵᱟᱹᱭᱥᱟᱹᱠᱷ ᱠᱩᱱᱟᱹᱢᱤ ᱫᱚ ᱚᱞ ᱜᱮ ᱦᱩᱭᱩᱜᱼᱟ᱾ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱵᱟᱹᱭᱥᱟᱹᱠᱷ ᱠᱩᱱᱟᱹᱢᱤ ᱟᱨ 5ᱮᱭ ᱢᱮ ᱨᱮᱱᱟᱜ ᱞᱟᱜᱟᱛ ᱚᱠᱟ ᱴᱷᱮᱡ ᱪᱮᱫ ᱞᱮᱠᱟ ᱢᱮᱱᱟᱜᱼᱟ᱾ ᱟᱪᱪᱷᱟ, ᱛᱚ ᱜᱚᱢᱠᱮ, ᱠᱟᱹᱴᱤᱡ ᱦᱟᱸᱜ ᱞᱤᱧ ᱛᱚᱸᱜᱮ ᱤᱫᱤᱭᱮᱫ ᱠᱟᱱᱟ, ᱡᱟᱦᱟᱸ ᱫᱚ ᱜᱩᱨᱩ ᱜᱚᱢᱠᱮ ᱢᱚᱦᱚᱞ ᱢᱟᱱᱰᱣᱟ ᱳᱭᱮᱥᱴ ᱵᱮᱝᱜᱚᱞ ᱯᱨᱮᱥᱤᱰᱮᱱᱴ ᱵᱤᱠᱨᱚᱢ ᱴᱩᱰᱩ ᱜᱚᱢᱠᱮ ᱵᱟᱨ ᱵᱟᱨ ᱠᱟᱛᱷᱟᱭ ᱞᱟᱹᱭᱮᱜᱼᱟ ᱡᱮ ᱵᱟᱝᱢᱟ ᱯᱮ ᱛᱮᱨᱟᱝ ᱥᱟᱨ ᱡᱟᱦᱟᱸ ᱱᱚᱣᱟ ᱪᱤᱨ, ᱟᱫᱚ ᱱᱚᱣᱟ ᱫᱚ ᱟᱥᱮᱠᱟ ᱨᱮᱱᱟᱜ ᱠᱟᱱᱟ ᱥᱮ ᱥᱟᱶᱛᱟ ᱨᱮᱱᱟᱜ ᱠᱟᱱᱟ? ᱛᱟᱦᱚᱞᱮ ᱱᱚᱣᱟ ᱡᱩᱫᱤ ᱟᱥᱮᱠᱟ ᱨᱮᱱᱟᱜ ᱪᱤᱨ ᱡᱩᱫᱤ ᱜᱚᱴᱟ ᱫᱷᱚᱨᱚᱢ ᱴᱷᱟᱶ ᱨᱮᱵᱚᱱ ᱵᱤᱫᱟ, ᱛᱟᱦᱚᱞᱮ ᱟᱭᱢᱟ ᱜᱟᱱ ᱛᱚ ᱱᱚᱣᱟ ᱥᱟᱶᱛᱟ ᱨᱮ ᱥᱚᱝᱜᱚᱴᱷᱚᱱ ᱢᱟ ᱵᱮᱱᱟᱣ ᱟᱠᱟᱱ᱾ ᱟᱥᱮᱠᱟ ᱡᱩᱫᱤ ᱢᱤᱫᱴᱮᱡ ᱥᱚᱝᱜᱚᱴᱷᱚᱱ ᱟᱫᱷᱟᱨ ᱛᱮᱵᱚᱱ ᱧᱮᱞᱟ, ᱛᱟᱦᱚᱞᱮ ᱮᱴᱟᱜ ᱥᱚᱝᱜᱚᱴᱷᱚᱱ ᱦᱚᱸᱛᱚ ᱱᱚᱝᱠᱟ ᱪᱤᱨ ᱠᱚ ᱵᱤᱫ ᱤᱫᱤᱭᱟ᱾ ᱟᱫᱚ ᱪᱮᱫᱟᱜ ᱱᱚᱣᱟ ᱟᱥᱮᱠᱟ ᱨᱮᱱᱟᱜ ᱪᱤᱨ ᱡᱟᱦᱟᱸ ᱯᱮ ᱛᱮᱨᱟᱝ ᱥᱟᱨ, ᱪᱮᱫᱟᱜ ᱵᱚᱱ ᱵᱤᱫ ᱜᱮᱭᱟ ᱢᱮᱱᱛᱮ ᱟᱵᱮᱱ ᱵᱮᱱ ᱞᱟᱹᱭᱮᱜᱼᱟ? ᱟᱨᱚ ᱛᱚ ᱮᱴᱟᱜ ᱥᱚᱝᱜᱚᱴᱷᱚᱱ ᱥᱮ ᱜᱟᱶᱛᱟ ᱱᱚᱝᱠᱟ ᱪᱤᱨ ᱠᱚ ᱵᱮᱱᱟᱣ ᱫᱟᱲᱮᱭᱟᱜᱼᱟ, ᱱᱩᱠᱩ ᱠᱚ ᱢᱮᱱᱟ ᱟᱞᱮ ᱦᱚᱸᱞᱮ ᱵᱤᱫᱟ᱾ ᱱᱚᱣᱟ ᱨᱮ ᱪᱮᱫ ᱚᱱᱠᱟᱱᱟᱜ ᱮᱱᱮᱢ ᱢᱮᱱᱟᱜᱼᱟ? ᱱᱚᱣᱟ ᱴᱷᱟᱹᱣᱠᱟᱹ ᱥᱟᱺᱦᱤᱡ ᱵᱚ ᱵᱟᱰᱟᱭ ᱢᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱫᱚ ᱢᱤᱫᱴᱟᱝ ᱥᱚᱝᱜᱚᱴᱷᱚᱱ ᱠᱟᱱᱟ᱾ ᱢᱮᱱᱠᱷᱟᱱ ᱜᱩᱨᱩ ᱜᱚᱢᱠᱮ ᱡᱟᱦᱟᱸ ᱢᱤᱫᱴᱟᱝ ᱟᱡᱟᱜ ᱫᱷᱮᱭᱟᱱ ᱛᱮ, ᱟᱡᱟᱜ ᱜᱮᱭᱟᱱ ᱛᱮ ᱡᱟᱦᱟᱸ ᱞᱮᱠᱟ ᱚᱞᱪᱤᱠᱤ ᱟᱡ ᱮ ᱵᱮᱱᱟᱣ ᱠᱮᱜᱼᱟ, ᱢᱮᱱᱠᱷᱟᱱ ᱟᱡᱟᱜ ᱫᱷᱮᱭᱟᱱ ᱛᱮ ᱱᱚᱣᱟ ᱢᱤᱫᱴᱟᱝ ᱡᱟᱦᱟᱸ ᱪᱤᱨᱮ ᱧᱟᱢ ᱠᱮᱜᱼᱟ, ᱯᱮ ᱛᱮᱨᱟᱝ ᱥᱟᱨ, ᱥᱟᱶᱛᱟ, ᱥᱮᱪᱮᱫ, ᱞᱟᱠᱪᱟᱨ, ᱫᱷᱚᱨᱚᱢ ᱥᱟᱨ, ᱟᱯᱟᱥᱩᱞᱚᱜ ᱥᱟᱨ, ᱵᱟᱹᱭᱨᱤ ᱫᱟᱨᱟᱢ ᱥᱟᱨ᱾ ᱱᱚᱣᱟ ᱫᱷᱚᱨᱚᱢ ᱥᱟᱨ, ᱟᱯᱟᱥᱩᱞᱚᱜ ᱥᱟᱨ ᱟᱨ ᱵᱟᱹᱭᱨᱤ ᱫᱟᱨᱟᱢ ᱥᱟᱨ, ᱱᱚᱣᱟ ᱫᱚ ᱯᱩᱱ ᱠᱚᱬ ᱨᱮᱢ ᱟᱹᱜᱩᱭ ᱠᱷᱟᱱ, ᱱᱚᱣᱟ ᱫᱚ ᱢᱤᱫᱴᱟᱝ ᱥᱚᱝᱜᱚᱴᱷᱚᱱ ᱠᱟᱛᱮ ᱱᱚᱣᱟ ᱫᱚ ᱢᱤᱫᱴᱟᱝ ᱯᱚᱞᱤᱴᱤᱠᱮᱞ ᱥᱮᱫ ᱨᱮ ᱫᱟᱹᱲᱟᱜᱼᱟ᱾ ᱢᱮᱱᱠᱷᱟᱱ ᱯᱮ ᱠᱚᱬ ᱨᱮᱢ ᱟᱹᱜᱩᱭ ᱠᱷᱟᱱ, ᱱᱚᱣᱟ ᱫᱚ ᱫᱷᱚᱨᱚᱢ ᱥᱮᱫ ᱨᱮ ᱪᱟᱞᱟᱜ ᱟᱱᱟᱝ᱾ ᱢᱮᱱᱠᱷᱟᱱ ᱱᱚᱣᱟ ᱡᱟᱦᱟᱸ ᱯᱮ ᱛᱮᱨᱟᱝ ᱥᱟᱨ ᱫᱚ ᱫᱷᱚᱨᱚᱢ ᱥᱮᱫ ᱞᱮᱠᱟ ᱫᱚ ᱯᱮ ᱠᱚᱬ ᱪᱤᱨ ᱨᱮ ᱱᱚᱣᱟ ᱯᱮ ᱛᱮᱨᱟᱝ ᱥᱟᱨ ᱵᱚ ᱞᱟᱜᱟᱣᱟ᱾ ᱟᱨ ᱱᱚᱣᱟ ᱯᱮ ᱛᱮᱨᱟᱝ ᱥᱟᱨ ᱫᱚ, ᱱᱚᱣᱟ ᱫᱚ ᱜᱩᱨᱩ ᱜᱚᱢᱠᱮ ᱩᱫᱩᱜ ᱦᱚᱴᱚ ᱟᱠᱟᱫ, ᱱᱚᱣᱟ ᱫᱚ ᱫᱷᱚᱨᱚᱢ ᱥᱟᱨ ᱠᱟᱱᱟ, ᱱᱚᱣᱟ ᱫᱚ ᱟᱯᱟᱥᱩᱞᱚᱜ ᱥᱟᱨ ᱠᱟᱱᱟ, ᱱᱚᱣᱟ ᱫᱚ ᱵᱟᱹᱭᱨᱤ ᱫᱟᱨᱟᱢ ᱥᱟᱨ ᱠᱟᱱᱟ᱾ ᱱᱚᱣᱟᱛᱮ ᱱᱚᱣᱟ ᱦᱟᱹᱨᱭᱟᱹᱲ ᱪᱤᱨ ᱯᱮ ᱛᱮᱨᱟᱝ ᱥᱟᱨ ᱪᱤᱨ ᱫᱚ ᱛᱮᱦᱮᱧ ᱥᱟᱱᱟᱢ ᱯᱟᱠᱟᱲ ᱨᱮ ᱛᱮᱦᱮᱧ ᱟᱵᱚ ᱵᱤᱫ ᱞᱟᱹᱠᱛᱤ᱾ ᱱᱚᱣᱟ ᱫᱚ ᱟᱨ ᱮᱴᱟᱜ ᱥᱚᱝᱜᱚᱴᱷᱚᱱ ᱠᱚ ᱱᱤᱛᱚᱜ ᱡᱟᱦᱟᱸ ᱠᱚ ᱵᱮᱱᱟᱣ ᱟᱠᱟᱫ ᱢᱟᱹᱡᱷᱤ ᱯᱟᱨᱜᱟᱱᱟ ᱢᱟᱦᱟᱞ ᱠᱚ, ᱢᱮᱱᱠᱷᱟᱱ ᱱᱩᱠᱩ ᱢᱟᱹᱡᱷᱤ ᱯᱟᱨᱜᱟᱱᱟ ᱢᱟᱦᱟᱞ ᱠᱚᱦᱚᱸ 1977 ᱠᱚᱨᱮ ᱫᱚ ᱩᱱᱠᱩ ᱦᱚᱸ ᱵᱟᱠᱚ ᱵᱮᱱᱟᱣ ᱞᱮᱜᱼᱟ, ᱩᱱᱠᱩ ᱦᱚᱸ ᱱᱚᱣᱟ ᱨᱮᱜᱮ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱮᱢ ᱵᱮᱱᱟᱣᱟ, ᱵᱟᱝᱟ, ᱤᱧ ᱦᱚᱧ ᱵᱟᱛᱟᱣᱟ, ᱡᱟᱦᱟᱸ ᱞᱮᱠᱟ ᱚᱞᱪᱤᱠᱤ ᱵᱚ ᱢᱮᱱᱮᱜᱼᱟ, ᱡᱮ ᱤᱧ ᱦᱚᱧ ᱵᱮᱱᱟᱣ ᱟᱠᱟᱫᱟ ᱢᱚᱡᱽ ᱫᱟᱸᱫᱮᱨ ᱟᱸᱠ, ᱚᱠᱟᱨᱮ ᱦᱚᱲ ᱟᱠᱷᱚᱨ ᱜᱮᱱᱛᱮ, ᱚᱠᱟᱨᱮ ᱫᱩᱢᱠᱟ ᱪᱤᱠᱤ, ᱢᱮᱱᱠᱷᱟᱱ ᱱᱤᱛᱚᱜ ᱤᱧ ᱵᱟᱛᱟᱣᱟ, ᱱᱚᱣᱟ ᱫᱚ ᱵᱟᱭ ᱪᱟᱞᱟᱜᱼᱟ᱾ ᱢᱮᱱᱠᱷᱟᱱ ᱜᱩᱨᱩ ᱜᱚᱢᱠᱮ ᱡᱟᱦᱟᱸᱭ ᱵᱮᱱᱟᱣ ᱦᱚᱴᱚ ᱠᱟᱫᱟ, ᱱᱚᱣᱟ ᱜᱮ ᱪᱟᱹᱞᱩᱜᱼᱟ, ᱵᱟᱝᱠᱷᱟᱱ ᱚᱱᱠᱟ ᱢᱟ ᱥᱟᱞᱠᱷᱟᱱ ᱢᱩᱨᱢᱩ ᱦᱚᱸᱭ ᱵᱮᱱᱟᱣ ᱟᱠᱟᱫ, ᱚᱱᱠᱟ ᱢᱟ ᱢᱟᱹᱡᱷᱤ ᱯᱟᱨᱜᱟᱱᱟ ᱢᱟᱦᱟᱞ ᱠᱚᱦᱚᱸ ᱠᱚ ᱵᱮᱱᱟᱣ ᱟᱠᱟᱫ, ᱚᱱᱠᱟ ᱫᱚ ᱟᱨᱚ ᱥᱚᱝᱜᱚᱴᱷᱚᱱ ᱠᱚᱠᱚ ᱵᱮᱱᱟᱣ ᱟᱠᱟᱫ᱾ ᱟᱯᱮᱭᱟᱜ ᱫᱚ ᱵᱟᱭ ᱪᱟᱹᱞᱩᱜᱼᱟ, ᱟᱯᱮᱭᱟᱜ ᱫᱚ ᱵᱟᱭ ᱪᱟᱹᱞᱩᱜᱼᱟ᱾ ᱟᱯᱮ ᱴᱷᱮᱱ ᱫᱚ ᱚᱱᱟ ᱠᱚᱫᱚ ᱡᱟᱭᱦᱳᱠ ᱢᱤᱫᱴᱟᱝ ᱥᱳᱥᱟᱭᱴᱤ ᱚᱨᱜᱟᱱᱟᱭᱤᱡᱽ ᱞᱮᱠᱟᱛᱮ ᱢᱤᱫᱴᱟᱝ ᱨᱟᱱᱤᱝ ᱯᱮ, ᱚᱱᱟ ᱫᱚ ᱱᱟᱯᱟᱭ ᱜᱮᱭᱟ᱾ ᱢᱮᱱᱠᱷᱟᱱ ᱡᱟᱦᱟᱸ ᱫᱷᱚᱨᱚᱢ ᱞᱮᱠᱟ ᱛᱮᱫᱚ ᱱᱚᱣᱟ ᱯᱮ ᱛᱮᱨᱟᱝ ᱥᱟᱨ ᱦᱟᱹᱨᱭᱟᱹᱲ ᱪᱤᱨ ᱱᱚᱣᱟ ᱜᱮ ᱞᱟᱜᱟᱜ ᱠᱟᱱᱟ ᱟᱨ ᱱᱚᱣᱟ ᱜᱮ ᱞᱟᱜᱟᱜᱼᱟ᱾ ᱟᱫᱚ ᱱᱚᱣᱟ ᱞᱮᱠᱟᱛᱮ ᱮᱴᱟᱜ ᱦᱚᱲᱟᱜ ᱠᱚᱫᱚ ᱵᱟᱭ ᱪᱟᱹᱞᱩᱜᱼᱟ᱾ ᱦᱳᱭ, ᱱᱚᱰᱮ ᱢᱩᱪᱟᱹᱫ ᱨᱮᱞᱤᱧ ᱠᱟᱹᱴᱤᱡ ᱞᱤᱧ ᱠᱩᱠᱞᱤᱭᱟ, ᱛᱟᱦᱚᱞᱮ ᱠᱤ ᱥᱟᱨᱱᱟ ᱫᱷᱚᱨᱚᱢ ᱨᱮᱱᱟᱜ ᱡᱟᱦᱟᱸ ᱫᱷᱚᱨᱚᱢ ᱪᱤᱨ ᱫᱚ ᱱᱚᱣᱟ ᱜᱩᱨᱩ ᱜᱚᱢᱠᱮᱭᱟᱜ ᱯᱮ ᱛᱮᱨᱟᱝ ᱥᱟᱨ ᱨᱮᱱᱟᱜ ᱱᱚᱣᱟ ᱪᱤᱨ ᱱᱚᱣᱟ ᱠᱟᱱ ᱜᱮᱭᱟ? ᱦᱳᱭ, ᱱᱚᱣᱟ ᱥᱟᱨᱱᱟ ᱫᱷᱚᱨᱚᱢ ᱨᱮᱱᱟᱜ ᱡᱟᱦᱟᱸ ᱫᱷᱚᱨᱚᱢ ᱪᱤᱨ, ᱱᱚᱣᱟ ᱫᱚ ᱯᱮ ᱛᱮᱨᱟᱝ ᱥᱟᱨ, ᱯᱮ ᱠᱚᱬ ᱨᱮ ᱯᱮ ᱛᱮᱨᱟᱝ ᱥᱟᱨ᱾ ᱡᱟᱦᱟᱸ ᱮᱥᱮᱠᱟ ᱨᱮ ᱯᱩᱱ ᱠᱚᱬ ᱨᱮ ᱵᱮᱱᱟᱣᱮᱫᱼᱟᱭ, ᱯᱩᱱ ᱠᱚᱬ ᱫᱚ ᱵᱟᱝᱟ, ᱫᱷᱚᱨᱚᱢ ᱞᱮᱠᱟ ᱫᱚ ᱯᱮ ᱠᱚᱬ ᱨᱮ, ᱱᱚᱣᱟ ᱜᱮ ᱪᱟᱹᱞᱩᱜᱼᱟ᱾ ᱚᱱᱠᱟ ᱥᱟᱞᱠᱷᱟᱱ ᱢᱩᱨᱢᱩᱭ ᱵᱮᱱᱟᱣ ᱟᱠᱟᱫᱼᱟ, ᱵᱩᱨᱩ ᱢᱮᱱᱟᱜ ᱟᱱᱟᱝ ᱟᱨ ᱥᱤᱧ ᱪᱟᱸᱫᱚ ᱢᱮᱱᱟᱭ ᱟᱱᱟᱝ, ᱚᱱᱟ ᱦᱚᱸ ᱵᱟᱭ ᱪᱟᱹᱞᱩᱜ ᱟᱱᱟᱝ᱾ ᱢᱟᱹᱡᱷᱤ ᱯᱟᱨᱜᱟᱱᱟ ᱢᱟᱦᱟᱞ ᱠᱚᱠᱚ ᱵᱮᱱᱟᱣ ᱟᱠᱟᱫᱼᱟ ᱯᱮᱭᱟ ᱥᱟᱨᱡᱚᱢ ᱫᱟᱨᱮ, ᱚᱱᱟ ᱦᱚᱸ ᱵᱟᱭ ᱪᱟᱹᱞᱩᱜ ᱟᱱᱟᱝ᱾ ᱪᱮᱫᱟᱜ ᱥᱮ ᱟᱵᱚ ᱡᱟᱦᱮᱨ ᱨᱮᱵᱚ ᱵᱚᱸᱜᱟᱜ ᱠᱷᱟᱱ ᱢᱟ ᱢᱤᱫᱴᱟᱝ ᱥᱟᱨᱡᱚᱢ ᱫᱟᱨᱮ ᱵᱩᱴᱟᱹ ᱨᱮᱵᱚ ᱵᱚᱸᱜᱟᱜᱼᱟ ᱪᱮ, ᱮᱠᱮᱱ ᱯᱮᱭᱟ ᱥᱟᱨᱡᱚᱢ ᱫᱟᱨᱮ ᱵᱩᱴᱟᱹ ᱨᱮᱢᱟ ᱵᱟᱵᱚ ᱵᱚᱸᱜᱟᱜᱼᱟ᱾ ᱚᱱᱠᱟ ᱠᱟᱱᱟ ᱪᱮ? ᱮᱱᱠᱷᱟᱱ ᱯᱮᱭᱟ ᱥᱟᱨᱡᱚᱢ ᱫᱟᱨᱮ ᱪᱤᱠᱟ ᱦᱮᱡ ᱮᱱᱟ? ᱡᱩᱫᱤ ᱥᱟᱞᱠᱷᱟᱱ ᱢᱩᱨᱢᱩ ᱱᱚᱛᱮ ᱵᱮᱱᱟᱣ ᱠᱮᱜᱼᱟ, ᱡᱮᱢᱚᱱ ᱵᱩᱨᱩ ᱟᱨ ᱚᱱᱟ ᱥᱚᱸᱜᱷᱟ ᱠᱷᱚᱱᱟᱜ ᱥᱤᱧ ᱪᱟᱸᱫᱚ ᱨᱟᱠᱟᱵ ᱠᱟᱱᱟ, ᱱᱚᱣᱟ᱾ ᱮᱱᱠᱷᱟᱱ ᱜᱩᱨᱩ ᱜᱚᱢᱠᱮ ᱡᱟᱦᱟᱸ ᱯᱮ ᱛᱨᱟᱝ ᱥᱟᱨ ᱦᱟᱹᱨᱭᱟᱹᱲ ᱪᱤᱨ, ᱱᱚᱣᱟ ᱠᱷᱚᱱ ᱫᱚ ᱟᱯᱮᱭᱟᱜ ᱠᱚᱫᱚ ᱞᱳ ᱵᱷᱳᱞᱴᱮᱡᱽ ᱜᱮᱭᱟ, ᱱᱚᱣᱟ ᱫᱚ ᱥᱚᱝᱜᱚᱴᱷᱚᱱ ᱚᱨᱜᱟᱱᱟᱭᱤᱡᱽ ᱞᱟᱹᱜᱤᱫ ᱠᱟᱱᱟ, ᱱᱟᱯᱟᱭ ᱜᱮᱭᱟ, ᱱᱚᱣᱟ ᱦᱚᱸ ᱵᱤᱨᱩᱫᱽ ᱫᱚ ᱵᱟᱝᱟ, ᱱᱚᱣᱟ ᱦᱚᱸ ᱱᱟᱯᱟᱭ ᱜᱮᱭᱟ᱾ ᱢᱮᱱᱠᱷᱟᱱ ᱪᱚᱞᱚ ᱚᱨᱜᱟᱱᱟᱭᱤᱡᱽ ᱢᱟᱵᱚ ᱱᱟᱯᱟᱭ ᱜᱮᱭᱟ, ᱢᱮᱱᱠᱷᱟᱱ ᱥᱟᱨᱱᱟ ᱫᱷᱚᱨᱚᱢ ᱪᱤᱨ ᱞᱮᱠᱟ ᱫᱚ ᱱᱚᱣᱟ ᱯᱮ ᱛᱨᱟᱝ ᱥᱟᱨ ᱪᱤᱨ ᱜᱮ, ᱱᱚᱣᱟ ᱜᱮ ᱥᱟᱱᱟᱢ ᱯᱟᱠᱟᱲ ᱨᱮᱵᱚ ᱞᱟᱜᱟᱣᱟ ᱟᱨ ᱵᱚ ᱞᱟᱜᱟᱣ ᱢᱟ᱾ ᱚᱱᱟᱛᱮ ᱱᱮᱥᱟᱜ ᱥᱮᱥᱚᱱ ᱨᱮ ᱡᱟᱦᱟᱸ ᱞᱮᱠᱟ ᱵᱟᱹᱭᱥᱟᱹᱠᱷ ᱠᱩᱱᱟᱹᱢᱤ 23 ᱢᱮ 2024 ᱦᱤᱞᱳᱜ ᱯᱩᱨᱟᱹ ᱚᱲᱟᱜ ᱨᱮ, ᱠᱩᱞᱦᱤ ᱢᱩᱪᱟᱹᱫ ᱨᱮ, ᱫᱷᱚᱨᱚᱢ ᱛᱷᱟᱱ ᱨᱮ, ᱡᱟᱦᱮᱨ ᱜᱟᱲ ᱨᱮ, ᱥᱟᱱᱟᱢ ᱯᱟᱠᱟᱲ ᱨᱮ ᱟᱵᱚ ᱱᱚᱣᱟ ᱯᱮ ᱛᱨᱟᱝ ᱥᱟᱨ ᱪᱤᱨ ᱫᱚ ᱮᱠᱫᱚᱢ ᱟᱹᱰᱤ ᱰᱷᱮᱨ ᱵᱚ ᱪᱷᱟᱯᱟᱭ ᱢᱟ ᱟᱨ ᱥᱟᱱᱟᱢ ᱯᱟᱠᱟᱲ ᱵᱚ ᱞᱟᱜᱟᱣ ᱢᱟ᱾ ᱱᱚᱣᱟ ᱜᱮ ᱟᱵᱚᱣᱟᱜ ᱡᱤᱛᱠᱟᱹᱨ ᱦᱩᱭᱩᱜᱼᱟ, ᱱᱚᱣᱟ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱚᱸᱭ ᱡᱤᱛᱠᱟᱹᱨᱚᱜᱼᱟ ᱟᱨ ᱟᱹᱫᱤᱵᱟᱹᱥᱤ ᱠᱚ ᱡᱤᱛᱠᱟᱹᱨᱚᱜᱼᱟ ᱟᱨ ᱥᱟᱨᱱᱟ ᱠᱳᱰ ᱦᱚᱸ ᱱᱩᱭ ᱛᱮᱜᱮ ᱡᱤᱛᱠᱟᱹᱨᱚᱜᱼᱟᱭ᱾ ᱟᱸᱡᱚᱢ ᱥᱟᱸᱜᱮ ᱠᱮᱜᱼᱟ ᱵᱚᱱ, ᱵᱟᱲᱟᱭ ᱜᱮᱭᱟᱵᱚᱱ ᱪᱤᱨ ᱛᱤᱱᱟᱹᱜ ᱜᱟᱱ ᱜᱮ ᱱᱤᱛᱚᱜ ᱤᱢᱯᱚᱨᱴᱮᱱᱚᱜ ᱠᱟᱱᱟ, ᱠᱟᱨᱚᱱ ᱤᱱᱰᱤᱭᱟ ᱨᱮᱱᱟᱜ ᱦᱚᱸ ᱪᱤᱨ ᱢᱮᱱᱟᱜᱼᱟ᱾ ᱟᱵᱚ ᱵᱷᱟᱨᱚᱛ ᱫᱤᱥᱚᱢ ᱨᱮ ᱡᱮ ᱢᱤᱫᱴᱮᱱ ᱪᱤᱨ ᱵᱚᱱ ᱫᱮᱠᱷᱟᱣ ᱞᱮᱠᱷᱟᱱ ᱜᱮ ᱡᱮ ᱵᱟᱝ ᱤᱧ ᱫᱚ ᱤᱱᱰᱤᱭᱟ ᱨᱮᱱ ᱠᱟᱹᱱᱟᱹᱧ, ᱚᱱᱠᱟᱜᱮ ᱡᱟᱦᱟᱸ ᱱᱤᱛᱚᱜ ᱟᱵᱚᱣᱟᱜ ᱥᱟᱶᱛᱟ ᱨᱮ ᱥᱚᱝᱜᱚᱴᱷᱚᱱ ᱠᱚ ᱵᱮᱱᱟᱣ ᱟᱠᱟᱱᱟ, ᱡᱟᱦᱟᱸ ᱚᱨᱜᱟᱱᱟᱭᱤᱡᱽ ᱡᱟᱦᱟᱸ ᱠᱟᱛᱷᱟᱭ ᱞᱟᱹᱭᱮᱜᱼᱟ, ᱥᱮ ᱟᱠᱚ ᱞᱮᱠᱟᱛᱮ ᱢᱤᱫᱴᱮᱱ ᱡᱩᱢᱤᱫ, ᱤᱭᱩᱱᱤᱴᱤ, ᱡᱮ ᱱᱚᱣᱟ ᱪᱤᱨ ᱢᱮᱱ ᱞᱮᱠᱷᱟᱱ ᱢᱤᱫᱴᱮᱱ ᱡᱩᱢᱤᱫ, ᱥᱮ ᱱᱚᱣᱟ ᱟᱛᱮᱫ ᱟᱞᱮ ᱫᱚᱞᱮ ᱡᱩᱢᱤᱫᱚᱜᱼᱟ, ᱱᱚᱣᱟ ᱪᱤᱨ ᱟᱛᱮᱫ ᱞᱮ ᱡᱩᱢᱤᱫᱚᱜᱼᱟ᱾ ᱢᱮᱱᱠᱷᱟᱱ ᱥᱟᱨᱱᱟ ᱫᱷᱚᱨᱚᱢ ᱨᱮᱱᱟᱜ ᱡᱟᱦᱟᱸ ᱮᱠᱪᱩᱭᱮᱞᱤ ᱪᱤᱨ ᱠᱟᱱᱟ, ᱱᱚᱣᱟ ᱫᱚ ᱦᱟᱸᱜ ᱱᱩᱭ ᱵᱤᱠᱨᱚᱢ ᱜᱚᱢᱠᱮ ᱞᱟᱹᱭ ᱠᱮᱜᱼᱟ ᱡᱮ ᱵᱟᱝᱢᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱪᱤᱨ ᱯᱮ ᱛᱟᱨᱟᱝ ᱥᱟᱨ, ᱱᱚᱣᱟ ᱯᱮᱭᱟ ᱠᱳᱬ ᱪᱤᱨ ᱡᱟᱦᱟᱸ, ᱱᱚᱣᱟ ᱜᱮᱵᱚᱱ ᱵᱤᱫ ᱢᱟ ᱥᱟᱱᱟᱢ ᱫᱷᱚᱨᱚᱢ ᱛᱷᱟᱱ ᱨᱮ, ᱢᱮᱱᱫᱚ ᱥᱟᱨᱱᱟ ᱫᱷᱚᱨᱚᱢ ᱛᱷᱟᱱ ᱨᱮ᱾ ᱱᱚᱣᱟ ᱠᱟᱛᱷᱟ ᱠᱚᱵᱚᱱ ᱟᱸᱡᱚᱢ ᱥᱟᱸᱜᱮ ᱠᱮᱜᱼᱟ᱾ ᱟᱪᱪᱷᱟ ᱜᱚᱢᱠᱮ, ᱛᱚ ᱟᱵᱮᱱᱟᱜ ᱢᱚᱪᱟ ᱟᱲᱟᱝ ᱥᱮᱫ ᱠᱷᱚᱱ ᱫᱤᱥᱚᱢ ᱛᱟᱞᱟᱨᱮ ᱢᱤᱫ ᱵᱟᱨ ᱥᱟᱸᱫᱮᱥ ᱫᱚᱦᱚ ᱞᱟᱹᱜᱤᱫ ᱤᱧ ᱱᱮᱦᱚᱨ ᱟᱵᱮᱱ ᱠᱟᱱᱟ᱾ ᱟᱫᱚ ᱡᱟᱦᱟᱸ ᱱᱚᱰᱮ ᱵᱚ ᱵᱩᱡᱷᱟᱹᱣ ᱠᱮᱜᱼᱟ ᱡᱮ ᱵᱟᱝᱢᱟ ᱜᱩᱨᱩ ᱜᱚᱢᱠᱮ ᱡᱟᱦᱟᱸ ᱞᱮᱠᱟᱛᱮ ᱢᱩᱪᱟᱹᱫ ᱯᱨᱳᱜᱨᱟᱢ ᱨᱮ ᱡᱟᱦᱟᱸ ᱞᱮᱠᱟ ᱨᱟᱭᱨᱚᱝᱯᱩᱨ ᱨᱮ ᱯᱨᱳᱜᱨᱟᱢ ᱦᱩᱭᱩᱜ ᱠᱟᱱ ᱫᱚ, ᱡᱟᱦᱟᱸ ᱞᱮᱠᱟᱛᱮ ᱱᱟᱜ ᱱᱚᱰᱮ ᱟᱹᱰᱤᱜᱟᱱ ᱠᱟᱛᱷᱟ ᱠᱚ ᱮᱥᱮᱫ ᱢᱮᱱᱟᱜ ᱟᱱᱟᱝ, ᱮᱯᱮᱥᱮᱫ ᱢᱮᱱᱟᱜ ᱟᱱᱟᱝ, ᱱᱤᱛ ᱦᱚᱸ ᱚᱱᱟ ᱫᱤᱥᱚᱢ ᱦᱚᱲ ᱵᱟᱵᱚ ᱵᱟᱲᱟᱭᱟ ᱡᱮ ᱵᱟᱝᱢᱟ ᱢᱩᱪᱟᱹᱫ ᱵᱮᱲᱟ ᱫᱚ ᱥᱟᱞᱠᱷᱟᱱ ᱢᱩᱨᱢᱩ ᱜᱮ ᱜᱩᱨᱩ ᱜᱚᱢᱠᱮ ᱫᱚ ᱜᱚᱴᱟ ᱠᱚᱫᱢᱟ ᱠᱚᱨᱮ ᱟᱥᱮᱱ ᱞᱮᱫᱮ ᱛᱟᱦᱮᱸ ᱠᱟᱱᱟᱭ᱾ ᱯᱨᱳᱜᱨᱟᱢ ᱦᱩᱭ ᱞᱮᱱ ᱛᱟᱦᱮᱸ ᱠᱟᱱᱟ᱾ ᱟᱫᱚ ᱜᱩᱨᱩ ᱜᱚᱢᱠᱮ ᱱᱚᱝᱠᱟ ᱵᱟᱭ ᱨᱚᱲ ᱫᱟᱲᱮ ᱛᱟᱦᱮᱸ᱾ ᱟᱫᱚ ᱚᱱᱟ ᱫᱚ 1981 ᱨᱮᱱᱟᱜ ᱢᱩᱪᱟᱹᱫ ᱪᱮ 82 ᱨᱮᱱᱟᱜ ᱮᱦᱚᱵ, ᱱᱤᱭᱟᱹ ᱠᱚᱨᱮ ᱛᱟᱦᱮᱸ ᱠᱟᱱᱟ᱾ ᱢᱮᱱᱠᱷᱟᱱ ᱱᱚᱝᱠᱟ ᱠᱟᱱᱟ, ᱜᱩᱨᱩ ᱜᱚᱢᱠᱮ ᱚᱱᱟ ᱠᱚᱨᱮ ᱟᱥᱮᱱ ᱠᱮᱫᱮᱭᱟᱭ, ᱜᱩᱨᱩ ᱜᱚᱢᱠᱮ ᱵᱟᱭ ᱨᱚᱲ ᱫᱟᱲᱮᱭᱟᱜ ᱠᱟᱱ ᱛᱟᱦᱮᱱᱟ᱾ ᱟᱫᱚ ᱱᱚᱝᱠᱟ ᱛᱷᱤᱨ ᱠᱚᱜᱼᱟᱭ, ᱯᱩᱸᱰ ᱜᱮ ᱱᱟᱦᱟᱜ ᱛᱷᱤᱨ ᱠᱚᱜᱼᱟᱭ᱾ ᱟᱫᱚ ᱥᱟᱞᱠᱷᱟᱱ ᱢᱩᱨᱢᱩ ᱜᱮ ᱱᱟᱦᱟᱜ ᱚᱠᱟ ᱠᱚ ᱠᱟᱛᱷᱟ ᱪᱚᱭ ᱞᱟᱹᱭᱟᱭ ᱠᱟᱱ ᱛᱟᱦᱮᱸᱫ᱾ ᱟᱨ ᱚᱱᱟᱜᱮ ᱫᱤᱥᱚᱢ ᱦᱚᱲᱮ ᱞᱟᱹᱭ ᱵᱟᱲᱟ ᱟᱠᱚ ᱠᱟᱱ ᱛᱟᱦᱮᱱᱟ᱾ ᱚᱱᱟ ᱞᱮᱠᱟᱛᱮ ᱥᱟᱞᱠᱷᱟᱱ ᱢᱩᱨᱢᱩ ᱚᱱᱟ ᱠᱚᱨᱮ ᱟᱥᱮᱱ ᱵᱟᱲᱟ ᱠᱟᱛᱮᱫ ᱛᱟᱭᱱᱚᱢ ᱰᱟᱸᱰᱵᱩᱥ ᱤᱫᱤ ᱦᱚᱴᱚ ᱠᱟᱫᱮᱭᱟ᱾ ᱚᱱᱠᱟ ᱠᱟᱛᱮᱫ ᱟᱫᱚ ᱢᱩᱪᱟᱹᱫ ᱢᱤᱫᱴᱟᱝ ᱯᱨᱳᱜᱨᱟᱢ ᱦᱩᱭᱩᱜ ᱠᱟᱱᱟ, ᱡᱟᱦᱟᱸ ᱵᱚ ᱢᱮᱱᱟ ᱦᱟᱸᱰᱮ ᱨᱟᱭᱨᱚᱝᱯᱩᱨ ᱨᱮ᱾ ᱟᱫᱚ ᱢᱩᱪᱟᱹᱫ ᱯᱨᱳᱜᱨᱟᱢ ᱨᱮ ᱤᱫᱤ ᱟᱠᱟᱫᱮᱭᱟ ᱠᱚ ᱜᱩᱨᱩ ᱜᱚᱢᱠᱮ᱾ ᱟᱫᱚ ᱚᱸᱰᱮ ᱱᱟᱦᱟᱜ ᱜᱩᱨᱩ ᱜᱚᱢᱠᱮ ᱛᱟᱭᱱᱚᱢ ᱚᱸᱰᱮ ᱠᱩᱲᱤ ᱠᱚᱠᱚ ᱥᱮᱨᱮᱧᱮᱜᱼᱟ, "ᱟᱢ ᱫᱚ ᱜᱩᱨᱩ ᱦᱚᱲ ᱫᱚᱢ ᱵᱟᱝ ᱠᱟᱱᱟ, ᱟᱢ ᱫᱚᱢ ᱵᱚᱸᱜᱟ ᱠᱟᱱᱟ, ᱟᱢ ᱜᱮ ᱜᱩᱨᱩᱢ ᱵᱤᱫᱩ ᱠᱟᱱᱟᱢ, ᱟᱢ ᱜᱮ ᱜᱩᱨᱩᱢ ᱪᱟᱸᱫᱟᱱ ᱠᱟᱱᱟᱢ, ᱦᱚᱲ ᱢᱟ ᱢᱩᱴᱷᱟᱹᱱ ᱛᱮᱞᱮ ᱵᱷᱟᱣᱱᱟ ᱟᱠᱟᱱ᱾ ᱟᱢ ᱜᱮ ᱜᱩᱨᱩᱢ ᱥᱤᱫᱩ ᱠᱟᱱᱟ, ᱟᱢ ᱜᱮ ᱜᱩᱨᱩᱢ ᱠᱟᱹᱱᱦᱩ ᱠᱟᱱᱟ, ᱦᱚᱲ ᱢᱟ ᱢᱩᱴᱷᱟᱹᱱ ᱛᱮᱞᱮ ᱵᱷᱮᱣᱱᱟ ᱟᱠᱟᱱ᱾ ᱟᱢ ᱜᱮ ᱜᱩᱨᱩᱢ ᱛᱤᱞᱠᱟᱹ ᱠᱟᱱᱟ, ᱟᱢ ᱜᱮ ᱜᱩᱨᱩᱢ ᱵᱤᱨᱥᱟᱹ ᱠᱟᱱᱟ, ᱦᱚᱲ ᱢᱟ ᱢᱩᱴᱷᱟᱹᱱ ᱛᱮᱞᱮ ᱵᱷᱮᱣᱱᱟ ᱟᱠᱟᱱ᱾" ᱟᱫᱚ ᱜᱩᱨᱩ ᱜᱚᱢᱠᱮ ᱱᱚᱝᱠᱟ ᱢᱮᱫ ᱫᱟᱜ ᱡᱚᱨᱚᱜ ᱠᱟᱱ ᱛᱟᱭᱟ ᱟᱨᱮ ᱨᱚᱲᱮᱜᱼᱟ, "ᱛᱷᱤᱨ ᱫᱚ ᱵᱟᱹᱧ ᱛᱟᱦᱮᱸ ᱦᱚᱪᱚ ᱟᱯᱮᱭᱟ, ᱞᱟᱲᱟᱣ ᱟᱠᱟᱫ ᱜᱮᱯᱮ ᱛᱟᱦᱮᱱᱟ᱾ ᱢᱮᱱᱠᱷᱟᱱ ᱱᱤᱛ ᱱᱚᱣᱟ ᱥᱟᱨᱱᱟ ᱫᱷᱚᱨᱚᱢ ᱦᱤᱛᱟᱹᱞᱟᱹᱭ ᱨᱮᱱᱟᱝ ᱠᱟᱹᱢᱤ ᱟᱨ ᱚᱞᱪᱤᱠᱤ ᱨᱮᱱᱟᱝ ᱠᱟᱹᱢᱤ ᱟᱨ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱨᱮᱱᱟᱝ ᱠᱟᱹᱢᱤ ᱫᱚ ᱟᱹᱰᱤ ᱠᱮᱴᱮᱡ ᱛᱮ ᱪᱟᱞᱟᱜᱼᱟ᱾ ᱟᱨ ᱜᱩᱨᱩ ᱜᱚᱢᱠᱮ ᱛᱷᱤᱨ ᱫᱚ ᱵᱟᱭ ᱛᱟᱦᱮᱸ ᱦᱚᱪᱚ ᱟᱵᱚᱱᱟ, ᱞᱟᱲᱟᱣ ᱟᱠᱟᱫ ᱜᱮᱵᱚ ᱛᱟᱦᱮᱱᱟ᱾" ᱱᱚᱣᱟ ᱢᱤᱫᱴᱟᱝ ᱜᱩᱨᱩ ᱜᱚᱢᱠᱮᱭᱟᱜ ᱠᱟᱛᱷᱟ ᱟᱹᱰᱤ ᱪᱮᱦᱨᱟ ᱵᱩᱡᱷᱟᱹᱣ ᱢᱟ᱾ ᱟᱨ ᱱᱚᱜᱼᱚᱭ ᱱᱚᱣᱟ ᱞᱮᱠᱟᱛᱮ ᱡᱟᱦᱟᱸ ᱞᱮᱠᱟᱛᱮ ᱢᱤᱫᱴᱟᱝ ᱢᱤᱫᱴᱟᱝ ᱛᱮ ᱫᱤᱥᱚᱢ ᱨᱮ ᱦᱟᱹᱥᱤᱞᱚᱜ ᱠᱟᱱᱟ, ᱚᱱᱟ ᱪᱤᱠᱟᱹᱛᱮ ᱟᱵᱚ ᱜᱩᱨᱩ ᱜᱚᱢᱠᱮ ᱚᱲᱟᱜ ᱚᱲᱟᱜ ᱵᱚᱱ ᱥᱮᱴᱮᱨ ᱢᱟ ᱟᱨ ᱜᱩᱨᱩ ᱜᱚᱢᱠᱮᱭᱟᱜ ᱪᱤᱨ, ᱯᱮ ᱛᱨᱟᱝ ᱥᱟᱨ ᱪᱤᱨ ᱫᱚ ᱚᱲᱟᱜ ᱚᱲᱟᱜ ᱵᱚ ᱵᱤᱫ ᱢᱟ᱾ ᱟᱨ ᱱᱚᱣᱟ ᱜᱮ ᱜᱩᱨᱩᱣᱟᱜ ᱢᱤᱫᱴᱟᱝ ᱜᱮᱭᱟᱱ ᱦᱤᱡᱩᱜᱼᱟ ᱟᱨ ᱱᱚᱣᱟ ᱜᱮ ᱢᱤᱫᱴᱟᱝ ᱫᱤᱞ ᱦᱤᱡᱩᱜᱼᱟ᱾ ᱟᱨ ᱵᱟᱱ ᱥᱮᱸᱜᱮᱞ ᱦᱤᱥᱠᱟᱹ ᱦᱩᱞᱩᱝ ᱪᱮᱫ ᱛᱮᱦᱚᱸ ᱵᱟᱭ ᱴᱚᱜ ᱧᱟᱢ ᱵᱚᱱᱟ᱾ ᱱᱚᱣᱟ ᱟᱹᱰᱤ ᱢᱟᱨᱟᱝ ᱠᱮᱴᱮᱡ ᱠᱟᱱᱟ, ᱟᱹᱰᱤ ᱢᱟᱨᱟᱝ ᱱᱤᱨᱚᱲ ᱠᱟᱱᱟ, ᱟᱨ ᱱᱚᱣᱟ ᱪᱷᱩᱴᱟᱹᱣ ᱟᱠᱟᱫ ᱜᱮᱵᱚ ᱛᱟᱦᱮᱱᱟ᱾ ᱟᱫᱚ ᱱᱚᱣᱟ ᱞᱮᱠᱟᱛᱮ ᱜᱩᱨᱩ ᱜᱚᱢᱠᱮ ᱡᱟᱦᱟᱸ ᱞᱮᱠᱟ ᱵᱚ ᱢᱮᱱᱮᱜᱼᱟ ᱡᱮ ᱜᱩᱨᱩ ᱜᱚᱢᱠᱮᱭᱟᱜ ᱢᱤᱫᱴᱟᱝ ᱟᱹᱰᱤ ᱱᱚᱣᱟ ᱵᱟᱹᱭᱥᱟᱹᱠᱷ ᱠᱩᱱᱟᱹᱢᱤ ᱨᱮ ᱡᱟᱱᱟᱢ ᱟᱠᱟᱱᱟᱭ, ᱟᱨ ᱱᱚᱣᱟ ᱨᱮᱱᱟᱜ ᱢᱤᱫᱴᱟᱝ ᱥᱮᱨᱮᱧ ᱱᱚᱝᱠᱟ ᱢᱮᱱᱟᱜᱼᱟᱱ, ᱟᱨ ᱱᱚᱣᱟ ᱜᱮ ᱠᱟᱹᱡ ᱫᱤᱥᱚᱢ ᱦᱚᱲ ᱥᱟᱢᱟᱝ ᱨᱮ ᱟᱬᱛᱤ ᱧᱚᱜ ᱟᱵᱚᱱ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟ ᱱᱟᱱᱟ ᱛᱟᱨᱱᱟ, ᱱᱟ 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 ᱡᱮ ᱦᱳ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟ ᱱᱟᱱᱟ ᱛᱟᱨᱱᱟ, ᱱᱟ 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 ᱡᱮ ᱦᱳ᱾ ᱩᱰᱤᱥᱟ ᱯᱚᱱᱚᱛ ᱨᱮ ᱰᱟᱦᱟᱨᱰᱤ ᱟᱹᱛᱩ ᱨᱮ 5 ᱵᱟᱹᱭᱥᱟᱹᱠᱷ ᱠᱩᱱᱟᱹᱢᱤ ᱨᱮ, ᱠᱩᱱᱟᱹᱢᱤ ᱨᱮᱢ ᱡᱟᱱᱟᱢ ᱞᱮᱱᱟᱢ ᱨᱮ᱾ 5 ᱵᱟᱹᱭᱥᱟᱹᱠᱷ ᱠᱩᱱᱟᱹᱢᱤ ᱨᱮ, ᱠᱩᱱᱟᱹᱢᱤ ᱨᱮᱢ ᱡᱟᱱᱟᱢ ᱞᱮᱱᱟᱢ ᱨᱮ᱾ ᱛᱤᱢᱤᱱᱟᱝ ᱥᱤᱸᱜᱤ ᱪᱚᱝ, ᱛᱤᱢᱤᱱᱟᱝ ᱥᱮᱨᱢᱟ ᱪᱚᱝ, ᱛᱩᱯᱤ ᱥᱟ ᱞᱮᱟᱢ ᱨᱟᱹᱜᱷᱩ ᱚᱞᱢᱟ ᱟᱲᱟᱝ ᱨᱮ᱾ ᱛᱩᱯᱤ ᱥᱟ ᱞᱮᱟᱢ ᱨᱟᱹᱜᱷᱩ ᱚᱞᱢᱟ ᱟᱲᱟᱝ ᱨᱮ᱾ ᱦᱚᱲ ᱠᱚ ᱢᱟᱞᱟᱭ ᱢᱟ, ᱥᱟᱶᱛᱟ ᱥᱟᱡᱟᱜ ᱢᱟ, ᱢᱟᱦᱟᱞᱟ ᱧᱮᱞᱚᱜ ᱢᱟ, ᱢᱟᱦᱟᱞᱟ ᱧᱮᱞᱚᱜ ᱢᱟ, ᱢᱚᱱᱮ ᱨᱮ ᱢᱚᱛᱚ᱾ ᱢᱟᱦᱟᱞᱟ ᱧᱮᱞᱚᱜ ᱢᱟ, ᱢᱟᱦᱟᱞᱟ ᱧᱮᱞᱚᱜ ᱢᱟ, ᱢᱚᱱᱮ ᱨᱮ ᱢᱚᱛᱚ᱾ ᱡᱚᱦᱟᱨ ᱟᱭᱳ ᱵᱚᱸᱜᱟ ᱵᱩᱛᱤ, ᱡᱚᱦᱟᱨ ᱵᱟᱵᱟ ᱵᱤᱫᱩ ᱪᱟᱸᱫᱟᱱ, ᱫᱮᱜᱚ ᱟᱭᱳ, ᱫᱮᱜᱚ ᱵᱟᱵᱟ, ᱤᱛᱩᱱ ᱟᱥᱲᱟ ᱥᱟᱹᱜᱩᱱ ᱛᱟᱞᱮ ᱵᱤᱨ᱾ ᱫᱮᱜᱚ ᱟᱭᱳ ᱵᱚᱸᱜᱟ ᱵᱩᱛᱤ, ᱫᱮᱜᱚ ᱵᱟᱵᱟ ᱵᱤᱫᱩ ᱪᱟᱸᱫᱟᱱ, ᱤᱛᱩᱱ ᱟᱥᱲᱟ ᱥᱟᱹᱜᱩᱱ ᱛᱟᱞᱮ ᱵᱤᱨ᱾ ᱡᱚᱦᱟᱨ ᱟᱭᱳ ᱵᱚᱸᱜᱟ ᱵᱩᱛᱤ, ᱡᱚᱦᱟᱨ ᱵᱟᱵᱟ ᱵᱤᱫᱩ ᱪᱟᱸᱫᱟᱱ, ᱫᱮᱜᱚ ᱟᱭᱳ, ᱫᱮᱜᱚ ᱵᱟᱵᱟ, ᱤᱛᱩᱱ ᱟᱥᱲᱟ ᱥᱟᱹᱜᱩᱱ ᱛᱟᱞᱮ ᱵᱤᱨ᱾ ᱫᱮᱜᱚ ᱵᱟᱵᱟ ᱵᱤᱫᱩ ᱪᱟᱸᱫᱟᱱ, ᱤᱛᱩᱱ ᱟᱥᱲᱟ ᱥᱟᱹᱜᱩᱱ ᱛᱟᱞᱮ ᱵᱤᱨ᱾ ᱟᱫᱚ ᱱᱚᱜᱼᱚᱭ ᱡᱟᱦᱟᱸ ᱞᱮᱠᱟᱛᱮ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱵᱟᱹᱭᱥᱟᱹᱠᱷ ᱠᱩᱱᱟᱹᱢᱤ ᱵᱚ ᱢᱟᱱᱟᱣᱟ, ᱟᱨ ᱜᱩᱨᱩ ᱜᱚᱢᱠᱮᱭᱟᱜ ᱯᱮ ᱛᱨᱟᱝ ᱥᱟᱨ ᱪᱤᱨ ᱫᱚ ᱥᱟᱱᱟᱢ ᱯᱟᱠᱟᱲ ᱵᱚ ᱞᱟᱜᱟᱣᱟ, ᱫᱤᱞ ᱠᱟᱛᱮ ᱵᱚ ᱞᱟᱜᱟᱣᱟ᱾ ᱵᱟᱱ ᱥᱮᱸᱜᱮᱞ ᱦᱤᱥᱠᱟᱹ ᱦᱩᱞᱩᱝ ᱪᱮᱫ ᱦᱚᱸ ᱵᱟᱭ ᱴᱚᱜ ᱧᱟᱢ ᱵᱚᱱ᱾ ᱟᱢ ᱜᱮᱢ ᱵᱚᱛᱚᱨᱚᱜ ᱠᱷᱟᱱ, ᱟᱢ ᱜᱮᱢ ᱠᱟᱛᱚᱨᱚᱜ ᱠᱷᱟᱱ, ᱵᱟᱱ ᱥᱮᱸᱜᱮᱞ ᱦᱤᱥᱠᱟᱹ ᱦᱩᱞᱩᱝ ᱡᱟᱜ ᱜᱮ ᱴᱚᱜ ᱧᱟᱢ ᱢᱮ᱾ ᱱᱚᱣᱟ ᱟᱛᱢᱟ ᱨᱮ ᱡᱤᱣᱮᱫ ᱫᱚᱦᱚᱭ ᱢᱟ᱾ ᱟᱨ ᱫᱤᱥᱚᱢ ᱨᱮ, ᱵᱷᱟᱨᱚᱛ ᱫᱤᱥᱚᱢ ᱪᱮ ᱱᱮᱯᱟᱞ ᱪᱮ ᱟᱯᱷᱨᱤᱠᱟ ᱪᱮ ᱟᱢᱮᱨᱤᱠᱟ ᱥᱮ ᱡᱟᱦᱟᱸ ᱠᱚᱨᱮ ᱜᱮ ᱟᱵᱚᱨᱮᱱ ᱟᱹᱫᱤᱵᱟᱹᱥᱤ ᱦᱚᱲ ᱢᱮᱱᱟᱜ ᱵᱚᱱᱟ, ᱥᱟᱱᱟᱢ ᱯᱟᱠᱟᱲ ᱨᱮ ᱜᱩᱨᱩ ᱜᱚᱢᱠᱮᱭᱟᱜ ᱱᱚᱣᱟ ᱯᱮ ᱛᱨᱟᱝ ᱥᱟᱨ ᱪᱤᱨ ᱵᱚ ᱞᱟᱜᱟᱣᱟ ᱵᱟᱹᱭᱥᱟᱹᱠᱷ ᱠᱩᱱᱟᱹᱢᱤ ᱨᱮ᱾ ᱱᱚᱣᱟ ᱜᱮ ᱟᱵᱚᱣᱟᱜ ᱫᱤᱞ ᱠᱟᱱᱟ᱾ ᱡᱟᱦᱟᱸ ᱞᱮᱠᱟ ᱵᱷᱟᱨᱚᱛ ᱥᱚᱨᱠᱟᱨ ᱟᱡ ᱡᱩᱫᱤ ᱟᱡᱟᱜ ᱥᱚᱢᱟᱡᱽ ᱞᱮᱠᱟᱛᱮ, ᱟᱡ ᱦᱤᱱᱫᱩ ᱥᱚᱢᱟᱡᱽ ᱞᱮᱠᱟᱛᱮ ᱵᱷᱟᱨᱚᱛ ᱫᱤᱥᱚᱢ ᱨᱮ ᱱᱚᱣᱟ ᱦᱤᱱᱫᱩ ᱫᱷᱚᱨᱚᱢ ᱡᱷᱟᱱᱰᱟ ᱠᱚ ᱠᱟᱞᱢᱟᱞᱟᱣ ᱪᱟᱵᱟ ᱟᱠᱟᱫᱟ, ᱨᱟᱢ ᱢᱚᱱᱫᱤᱨ ᱠᱚ ᱠᱟᱞᱢᱟᱞᱟᱣ ᱠᱮᱫᱟ, ᱢᱮᱱᱠᱷᱟᱱ ᱟᱵᱚ ᱟᱹᱫᱤᱵᱟᱹᱥᱤ ᱠᱟᱱᱟ ᱵᱚᱱ, ᱟᱵᱚᱣᱟᱜ ᱜᱩᱨᱩ ᱜᱚᱢᱠᱮ ᱚᱱᱟ ᱯᱮ ᱛᱨᱟᱝ ᱥᱟᱨ ᱪᱤᱨ ᱵᱚᱱ ᱜᱚᱴᱟ ᱫᱤᱥᱚᱢ ᱱᱚᱣᱟ ᱯᱩᱨᱟᱹ ᱡᱮᱜᱮᱛ ᱨᱮᱵᱚᱱ ᱠᱟᱞᱢᱟᱞᱟᱣᱟ, ᱥᱟᱱᱟᱢ ᱯᱟᱠᱟᱲ ᱵᱚ ᱞᱟᱜᱟᱣᱟ᱾ ᱟᱨ ᱟᱵᱚ ᱱᱚᱣᱟ ᱜᱤᱧ ᱢᱮᱱᱟ, ᱥᱟᱨᱱᱟ ᱫᱷᱚᱨᱚᱢ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱛᱚ ᱡᱟᱭᱦᱳᱠ, ᱟᱸᱡᱚᱢ ᱥᱟᱸᱜᱮ ᱠᱮᱜᱼᱟ ᱵᱚᱱ, ᱛᱮᱦᱮᱧ ᱟᱹᱰᱤ ᱢᱟᱹᱱ ᱟᱨ ᱫᱟᱢᱟᱱ ᱥᱚᱢᱚᱭ ᱮᱢ ᱟᱠᱟᱫ ᱱᱚᱣᱟ ᱥᱟᱶᱛᱟ ᱮᱵᱷᱮᱱ ᱥᱴᱩᱰᱤᱭᱳ ᱨᱮ ᱢᱟᱹᱱ ᱢᱟᱱᱚᱛᱟᱱ ᱜᱩᱨᱩ ᱜᱚᱢᱠᱮ ᱢᱚᱦᱚᱞ ᱢᱟᱰᱣᱟ ᱳᱭᱮᱥᱴ ᱵᱮᱝᱜᱚᱞ ᱯᱨᱮᱥᱤᱰᱮᱱᱴ ᱵᱤᱠᱨᱚᱢ ᱴᱩᱰᱩ ᱜᱚᱢᱠᱮ᱾ ᱟᱨ ᱟᱸᱡᱚᱢ ᱥᱟᱸᱜᱮᱭᱮᱫ ᱵᱚᱱᱟᱭ ᱜᱩᱨᱩ ᱜᱚᱢᱠᱮᱭᱟᱜ ᱡᱟᱱᱟᱢ ᱢᱟᱦᱟ ᱨᱮᱱᱟᱜ ᱡᱟᱦᱟᱸ ᱫᱤᱱ ᱠᱷᱚᱱ ᱠᱚ, ᱡᱟᱦᱟᱸ ᱫᱚ 5 ᱢᱮ 1905, ᱟᱨ ᱚᱱᱟ ᱥᱟᱶᱛᱮ ᱡᱟᱦᱟᱸ ᱵᱟᱹᱭᱥᱟᱹᱠᱷ ᱠᱩᱱᱟᱹᱢᱤ, ᱚᱠᱟᱴᱟᱜ ᱫᱤᱱ ᱨᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱢᱟᱱᱟᱣ ᱞᱮᱠ ᱠᱟᱱ ᱛᱟᱵᱚᱱᱟ᱾ ᱟᱨ ᱟᱹᱰᱤ ᱪᱮᱦᱨᱟ ᱞᱟᱹᱭ ᱯᱟᱥᱱᱟᱣᱟᱫ ᱵᱚᱱᱟᱭ, ᱡᱟᱦᱟᱸ ᱦᱤᱱᱫᱩ ᱫᱷᱚᱨᱚᱢ ᱡᱟᱦᱟᱸ ᱪᱤᱨ ᱠᱚᱠᱚ ᱯᱟᱥᱱᱟᱣᱮᱫᱼᱟ, ᱡᱟᱦᱟᱸ ᱠᱚ ᱠᱟᱞᱢᱟᱞᱟᱣᱮᱫᱼᱟ, ᱚᱱᱠᱟᱜᱮ ᱟᱵᱚᱣᱟᱜ ᱥᱟᱶᱛᱟ ᱨᱮᱱᱟᱜ ᱪᱤᱨ ᱦᱚᱸ ᱱᱚᱝᱠᱟ ᱥᱟᱱᱟᱢ ᱯᱟᱠᱟᱲ ᱨᱮ ᱵᱤᱫᱚᱜ ᱢᱟ, ᱥᱟᱱᱟᱢ ᱫᱷᱚᱨᱚᱢ ᱛᱷᱟᱱ ᱨᱮ ᱵᱤᱫᱚᱜ ᱢᱟ᱾ ᱛᱟᱦᱚᱞᱮ ᱠᱷᱟᱱ ᱟᱵᱚᱣᱟᱜ ᱪᱤᱨ ᱦᱤᱯᱤᱲ ᱞᱮᱱᱠᱷᱟᱱ ᱟᱵᱚᱣᱟᱜ ᱦᱚᱸ ᱩᱯᱨᱩᱢ ᱦᱤᱯᱤᱲᱚᱜ ᱛᱟᱵᱚᱱᱟ ᱢᱮᱱᱛᱮ ᱵᱤᱠᱨᱚᱢ ᱜᱚᱢᱠᱮᱭᱟᱜ ᱟᱭ ᱩᱢᱟᱹᱱ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱛᱮᱦᱮᱧ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ, ᱥᱟᱶᱛᱮ ᱟᱹᱰᱤ ᱱᱟᱯᱟᱭ ᱵᱮᱥ ᱥᱟᱸᱫᱮᱥ ᱮ ᱮᱢᱟᱣᱟᱫ ᱵᱚᱱᱟ ᱱᱚᱣᱟ ᱥᱟᱶᱛᱟ ᱵᱟᱠᱷᱨᱟ, ᱜᱩᱨᱩ ᱜᱚᱢᱠᱮᱭᱟᱜ ᱟᱜᱟᱢ ᱱᱟᱜᱟᱢ ᱠᱩᱠᱢᱩ ᱵᱟᱧᱪᱟᱣ ᱵᱟᱠᱷᱨᱟ᱾ ᱱᱚᱣᱟ ᱞᱟᱹᱜᱤᱫ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱢᱟᱹᱱ ᱢᱟᱱᱚᱛᱟᱱ ᱵᱤᱠᱨᱚᱢ ᱴᱩᱰᱩ ᱜᱚᱢᱠᱮ ᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮᱞᱤᱧ ᱠᱮᱪᱮᱫᱮᱜᱼᱟ᱾ ᱦᱳᱭ ᱢᱟ ᱜᱚᱢᱠᱮ, ᱡᱚᱦᱟᱨ ᱜᱮ᱾ ᱥᱟᱱᱟᱢ ᱫᱤᱥᱚᱢ ᱦᱚᱲ ᱠᱚᱢᱟ ᱤᱧᱟᱹᱜ ᱡᱚᱦᱟᱨ᱾